ᱵᱟᱵᱟ, ᱮᱭᱟ ᱪᱤᱞᱤᱭᱟ ᱞᱚᱸᱰᱚ ᱞᱚᱸᱰᱚ ᱠᱚ ᱵᱮᱸᱜᱮᱫ ᱟᱠᱟᱫ ᱱᱩᱠᱩ ᱫᱚ, ᱦᱮᱸ? ᱱᱚᱛᱮ ᱫᱚ ᱮᱠᱮᱱ ᱮᱸᱜᱟ ᱯᱩᱥᱤ᱾ ᱮ ᱵᱟᱵᱟ, ᱱᱚᱛᱮ ᱦᱚᱸ ᱢᱮᱱᱟᱜ ᱠᱚᱣᱟ᱾ ᱮᱭᱟ, ᱱᱚᱛᱮ ᱦᱚᱸ, ᱦᱮᱸ, ᱱᱚᱛᱮ ᱫᱚ ᱮᱠᱮᱱ ᱟᱹᱰᱤᱭᱟᱹ ᱜᱩᱰᱩ᱾ ᱮ ᱵᱟᱵᱟ, ᱱᱚᱣᱟ ᱠᱩᱲᱦᱟᱹ ᱨᱮ, ᱱᱚᱣᱟ ᱠᱩᱲᱦᱟᱹ ᱨᱮ ᱮᱸᱜᱟ ᱢᱮ ᱯᱩᱥᱤ ᱟᱨ ᱜᱩᱰᱩ ᱫᱚ ᱪᱮᱫ ᱭᱟ ᱠᱚ ᱵᱤᱪᱟᱹᱨ ᱫᱟ? ᱵᱮᱪᱟᱨᱟ, ᱱᱚᱣᱟ ᱠᱩᱲᱦᱟᱹ ᱧᱩᱛ ᱨᱮ ᱟᱹᱛᱤᱧ ᱵᱟᱠᱚ ᱧᱟᱢᱮᱫ ᱛᱮ ᱚᱱᱟ ᱨᱮᱭᱟᱜ ᱠᱚ ᱢᱤᱴᱤᱝ ᱢᱟᱱᱮ ᱠᱚ ᱵᱤᱪᱟᱹᱨᱚᱜ ᱠᱟᱱᱟ᱾ ᱦᱮᱸ? ᱨᱚᱜᱽᱞᱟ ᱜᱩᱝᱜᱽᱲᱟᱹ ᱢᱟ ᱱᱚᱜᱼᱚᱭ ᱜᱟᱹᱥᱤᱡ ᱟᱨ ᱨᱚᱲ ᱢᱤᱫ ᱜᱮᱢ ᱟᱸᱡᱚᱢ ᱛᱟᱭᱟ᱾ ᱚᱠᱟᱴᱟᱜ ᱠᱟᱛᱷᱟᱢ ᱵᱩᱡᱷᱟᱹᱣᱟ, ᱦᱮᱸ? ᱪᱮᱠᱟᱭᱟᱢ, ᱟᱹᱞᱤᱧ ᱫᱚ ᱵᱮᱪᱟᱨᱟ, ᱟᱹᱞᱤᱧ ᱢᱚᱛᱚᱡ ᱜᱮᱭᱟᱞᱤᱧ᱾ ᱟᱹᱞᱤᱧ ᱨᱮᱱ ᱜᱚᱜᱚ ᱵᱟᱵᱟ ᱫᱚ ᱵᱟᱹᱱᱩᱜ ᱠᱚᱣᱟ᱾ ᱟᱹᱞᱤᱧ ᱞᱤᱧ ᱵᱟᱹᱦᱩ ᱡᱚᱱᱟᱜ ᱛᱚᱵᱮ ᱛᱚᱞᱤᱧ ᱡᱚᱱᱚᱢ ᱠᱚᱣᱟ᱾ ᱦᱮᱸ? ᱪᱮᱫ ᱰᱮᱱᱚᱥ ᱦᱩᱭᱱᱟ ᱭᱟ ᱱᱚᱣᱟ ᱫᱚ ᱭᱟ, ᱦᱮᱸ? ᱪᱮᱫ ᱰᱮᱱᱚᱥ ᱦᱩᱭᱮᱱ ᱛᱟᱢᱟ ᱱᱚᱣᱟ ᱫᱚ? ᱵᱚᱞᱮ, ᱵᱟᱹᱦᱩ ᱵᱚᱞᱮᱢ ᱱᱚᱝᱠᱟ ᱠᱚᱣᱟ? ᱨᱚᱜᱽᱞᱟ ᱦᱟ᱾ ᱰᱮᱱᱚᱥ ᱤᱧ ᱢᱮᱛᱟᱭ ᱠᱟᱱ ᱠᱷᱟᱡ ᱫᱚ ᱵᱟᱹᱦᱩ, ᱵᱟᱹᱦᱩ᱾ ᱚᱠᱚᱭᱟ ᱱᱚᱝᱠᱟ ᱫᱚᱭ ᱵᱟᱹᱦᱩ ᱡᱚᱱᱟᱜ ᱠᱟᱱᱟ? ᱦᱮᱸ? ᱜᱩᱝᱜᱽᱲᱟᱹᱣᱟᱜ ᱠᱟᱛᱷᱟ᱾ ᱟᱨᱮ ᱵᱷᱟᱹᱭ, ᱟᱹᱞᱤᱧ ᱫᱚ ᱪᱮᱠᱟᱭᱟᱢ? ᱚᱲᱟᱜ ᱨᱮᱜᱮ ᱟᱹᱞᱤᱧ ᱫᱚᱞᱤᱧ ᱴᱩᱣᱟᱹᱨ ᱮᱱᱟ ᱵᱮᱪᱟᱨᱟ᱾ ᱪᱮᱫ ᱮᱢ ᱢᱮᱱᱟ, ᱱᱚᱜᱼᱚᱭ ᱚᱲᱟᱜ ᱨᱮᱜᱮᱞᱤᱧ ᱦᱟᱨᱟᱭᱮᱱᱟᱞᱤᱧ, ᱵᱩᱨᱩᱭᱮᱱᱟᱞᱤᱧ, ᱟᱹᱰᱤᱭᱟᱹᱭᱮᱱᱟᱞᱤᱧ, ᱦᱮᱨᱮᱞᱱᱟᱞᱤᱧ, ᱨᱟᱸᱰᱟᱭᱮᱱᱟ᱾ ᱨᱟᱸᱰᱟ ᱫᱚ ᱵᱟᱝᱟ, ᱵᱟᱞᱟᱝ ᱵᱟᱹᱦᱩ ᱠᱟᱱᱟ, ᱨᱟᱸᱰᱟᱭᱟᱧ ᱢᱮᱱᱮᱫ᱾ ᱱᱚᱣᱟ ᱵᱮᱪᱟᱨᱟ ᱟᱹᱞᱤᱧ ᱫᱚ ᱚᱲᱟᱜ ᱨᱮᱜᱮ ᱛᱮᱨᱟᱝ ᱥᱟᱨ ᱞᱮᱠᱟ ᱴᱚᱭ ᱴᱚᱭ ᱞᱤᱧ ᱦᱮᱨᱮᱞ ᱟᱠᱟᱱᱟ᱾ ᱟᱹᱞᱤᱧ ᱠᱟᱠᱟᱱ ᱛᱮ ᱟᱹᱞᱤᱧ ᱠᱷᱟᱹᱛᱤᱨ ᱞᱟᱹᱭᱟᱢ ᱠᱟᱹᱱᱟᱹᱧ, ᱢᱤᱫᱴᱟᱝ ᱠᱩᱲᱤ ᱦᱚᱸ ᱵᱟᱠᱚ ᱯᱟᱴᱟᱜ ᱠᱟᱱᱟ᱾ ᱞᱟᱦᱟ ᱛᱮᱫᱚ ᱱᱩᱭ ᱫᱚ ᱴᱷᱤᱠ ᱜᱮᱭᱟᱭ, ᱚᱠᱟ ᱜᱷᱟᱹᱲᱤ ᱫᱚᱭ ᱜᱩᱝᱜᱽᱲᱟᱹᱜᱼᱟ, ᱚᱠᱟ ᱜᱷᱟᱹᱲᱤ ᱫᱚᱭ ᱢᱚᱡᱽ ᱜᱮ ᱨᱚᱲᱟ, ᱪᱮᱠᱟᱜ ᱛᱟᱭ ᱪᱚ᱾ ᱚᱱᱟ ᱴᱟᱣᱟᱨ ᱢᱳᱵᱟᱭᱤᱞ ᱨᱮ ᱞᱮᱠᱟ, ᱴᱟᱣᱟᱨ ᱦᱤᱡᱩᱜ ᱠᱷᱟᱡ ᱦᱮᱸ ᱥᱟᱵᱚᱜᱼᱟ, ᱟᱨ ᱵᱟᱝ ᱦᱤᱡᱩᱜ ᱠᱷᱟᱡ ᱮᱴᱟᱜ ᱥᱮᱫ ᱛᱟᱵᱚᱜᱼᱟ᱾ ᱱᱩᱭᱟᱜ ᱥᱤᱥᱴᱮᱢ ᱜᱮ ᱟᱞᱟᱜᱽ ᱜᱮᱭᱟ᱾ ᱪᱮᱫ ᱮᱢ ᱢᱮᱱᱟ? ᱟᱹᱰᱤ ᱠᱚᱥᱴᱚ ᱛᱮᱞᱤᱧ ᱡᱚᱱᱚᱢ ᱟᱠᱟᱱᱟ ᱵᱮᱪᱟᱨᱟ᱾ ᱪᱮᱫ ᱛᱮ ᱞᱟᱹᱭᱟᱢ ᱠᱟᱱᱟ, ᱟᱹᱰᱤ ᱫᱩᱠ ᱨᱮᱭᱟᱜ ᱠᱟᱛᱷᱟ᱾ ᱦᱮᱸᱫᱟᱭᱟ, ᱱᱚᱰᱮ ᱦᱚᱸ ᱪᱮᱠᱟ ᱜᱮ ᱵᱤᱫᱩ᱾ ᱱᱚᱣᱟ ᱦᱚᱸ ᱜᱚᱲᱟ ᱫᱩᱣᱟᱹᱨ ᱡᱷᱤᱡ ᱟᱠᱟᱫ ᱞᱮᱠᱟ ᱯᱟᱝ ᱯᱟᱝ ᱢᱮᱱᱟᱜ᱾ ᱵᱷᱟᱹᱜᱤ ᱵᱟᱢ ᱟᱹᱭᱠᱟᱹᱣᱟ᱾ ᱟᱨ ᱱᱩᱭ ᱫᱚ ᱢᱚᱡᱽ ᱜᱮ ᱢᱟᱱᱮ᱾ ᱢᱮᱱᱫᱟ, "ᱚᱱᱮ ᱚᱠᱚᱭᱟᱜ ᱪᱤᱴᱷᱤᱭᱟ ᱯᱷᱳᱱ ᱱᱚᱢᱵᱚᱨ? ᱦᱟᱞᱟᱝ ᱢᱮ ᱵᱚᱠᱟ, ᱠᱩᱲᱤᱭᱟᱜ ᱠᱟᱱᱟ᱾" ᱦᱮᱸ, ᱦᱮᱸ, ᱦᱮᱸ᱾ ᱦᱟᱲᱟᱢ ᱵᱚᱦᱚᱜ ᱢᱮᱱᱟᱜ ᱫᱷᱟᱹᱨ, ᱦᱟᱲᱟᱢ ᱦᱚᱲᱟᱜ ᱱᱚᱢᱵᱚᱨ ᱠᱟᱱᱟ ᱡᱟᱹᱱᱤᱡ᱾ ᱪᱮᱫ ᱮ ᱢᱮᱱᱟ ᱞᱟᱹᱭ ᱠᱟᱱᱟ, ᱫᱚᱢᱮ ᱠᱚᱥᱴᱚ ᱞᱤᱧ ᱡᱚᱱᱚᱢ ᱟᱠᱟᱱᱟ ᱦᱚᱸ᱾ ᱱᱚᱣᱟ, ᱦᱮᱸ? ᱦᱮᱸ, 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 ᱤᱡ ᱠᱟᱛᱮ ᱫᱟᱬᱟ ᱡᱚᱫᱚᱜ ᱢᱮ᱾ ᱪᱮᱫᱟᱜ ᱮ ᱢᱮᱱᱫᱟ ᱱᱚᱣᱟ ᱛᱮᱫᱚ ᱵᱚᱞᱮ ᱫᱟᱜ ᱥᱮᱡ ᱠᱟᱛᱮ ᱫᱟᱬᱟᱧ ᱡᱚᱫᱚᱜᱼᱟ? ᱢᱟᱱᱮ ᱵᱩᱡᱷᱟᱹᱣᱮᱫ ᱛᱟᱭᱟ ᱱᱩᱭ᱾ ᱮᱭᱟ, ᱨᱮᱭᱟᱲ ᱫᱤᱱ ᱨᱮ ᱪᱮᱫᱟᱜ ᱮᱢ ᱡᱚᱱᱚᱢ ᱮᱱᱟ? ᱚᱱᱠᱟᱢ ᱠᱚᱥᱴᱚᱜ ᱠᱷᱟᱱ, ᱚᱱᱠᱟᱢ ᱦᱟᱨᱚᱱᱚᱜ ᱠᱟᱱᱟ᱾ ᱵᱮᱪᱟᱨᱟ, ᱟᱹᱞᱤᱧ ᱫᱚ ᱥᱟᱹᱨᱤᱱᱟᱜ ᱩᱰᱩᱠᱚᱜ ᱜᱮ ᱵᱟᱹᱞᱤᱧ ᱢᱮᱱᱮᱫ ᱛᱟᱦᱮᱱᱟ᱾ ᱩᱰᱩᱠᱚᱜ ᱜᱮ ᱵᱟᱹᱞᱤᱧ ᱢᱮᱱᱮᱫ ᱛᱟᱦᱮᱱᱟ᱾ ᱚᱠᱟ ᱠᱷᱚᱱᱟᱜ? ᱤᱧ ᱜᱚᱜᱚᱣᱟᱜ ᱞᱟᱡ ᱠᱷᱚᱡ᱾ ᱦᱮᱸ, ᱱᱚᱸᱰᱮ ᱠᱷᱚᱡ ᱫᱚ ᱵᱟᱝᱟ᱾ ᱨᱮᱭᱟᱲ ᱨᱮ ᱚᱠᱚᱭ ᱩᱰᱩᱠᱚᱜᱼᱟ ᱵᱮᱪᱟᱨᱟ? ᱵᱟᱝ ᱫᱚ ᱯᱮᱱᱴ ᱛᱟᱢ, ᱵᱟᱝ ᱫᱚ ᱠᱤᱪᱨᱤᱡ ᱛᱟᱢ, ᱵᱟᱝ ᱫᱚ ᱪᱟᱯᱚᱞ ᱛᱟᱢ, ᱪᱮᱫ ᱦᱚᱸ ᱵᱟᱝᱟ᱾ ᱪᱮᱫ ᱛᱮ ᱤᱧ ᱜᱚᱜᱚ ᱟᱹᱰᱤ ᱫᱩᱠ ᱠᱚᱥᱴᱚᱭ ᱡᱟᱱᱟᱢ ᱠᱟᱫᱤᱧᱟ᱾ ᱟᱨᱦᱚᱸ ᱱᱩᱭ ᱦᱚᱞᱟᱱᱚᱜ ᱩᱱᱟᱹᱜ ᱠᱷᱟᱨᱟᱯ ᱟᱭ᱾ ᱥᱟᱨᱟᱥᱟᱛᱤ ᱯᱩᱡᱟᱹ ᱴᱷᱮᱡ ᱯᱨᱚᱥᱟᱫ ᱡᱚᱢ ᱞᱤᱧ ᱪᱟᱞᱟᱣ ᱮᱱᱟ᱾ ᱯᱨᱚᱥᱟᱫ ᱠᱚ ᱮᱢᱟ ᱞᱤᱧᱟ, ᱴᱷᱤᱠ ᱜᱮᱭᱟᱞᱤᱧ ᱡᱚᱢ ᱠᱮᱫᱟ᱾ ᱱᱩᱭ ᱢᱟ ᱥᱤᱵᱤᱞ ᱠᱮᱫᱮᱭᱟ, ᱯᱟᱹᱨᱠᱟᱹᱣ ᱱᱟᱭ᱾ ᱟᱨᱦᱚᱸ ᱮᱴᱟᱜ ᱥᱮᱫ ᱞᱤᱧ ᱪᱟᱞᱟᱣ ᱮᱱᱟ, ᱞᱟᱹᱭᱟᱢ ᱠᱟᱹᱱᱟᱹᱧ, ᱠᱟᱜᱚᱡᱽ ᱨᱮ ᱨᱮᱫ ᱜᱤᱧ ᱧᱟᱢ ᱠᱮᱫᱟ᱾ ᱩᱱᱤ ᱢᱮᱱᱫᱟ, "ᱡᱟᱹᱱᱤᱡ ᱯᱨᱚᱥᱟᱫ ᱠᱟᱱ ᱜᱮᱭᱟ, ᱢᱟ ᱠᱟᱜᱚᱡᱽ ᱥᱩᱫᱷᱟᱹᱢ ᱡᱚᱢ ᱠᱮᱫ᱾" ᱚᱱᱟ ᱫᱚ ᱜᱤᱫᱽᱨᱟᱹᱣᱟᱜ ᱚᱱᱟ ᱯᱮᱢᱯᱚᱥ ᱫᱚ ᱵᱟᱠᱚ ᱜᱤᱰᱤ ᱟᱠᱟᱫ ᱛᱟᱦᱮᱸᱜᱼᱟ᱾ ᱱᱩᱭ ᱨᱚᱜᱽᱞᱟ ᱢᱟ ᱚᱱᱟ ᱪᱮᱫᱟᱜ ᱚᱱᱟ ᱥᱟᱨᱟᱥᱟᱛᱤ ᱯᱨᱚᱥᱟᱫ ᱢᱮᱱ ᱛᱮᱫᱚ ᱜᱤᱫᱽᱨᱟᱹ ᱯᱮᱢᱯᱚᱥ ᱫᱚᱭ ᱛᱚᱜᱚᱡ ᱠᱮᱫᱟ? ᱦᱮᱸ? ᱦᱮᱸ? ᱟᱫᱚᱭ ᱢᱤᱛᱟᱹᱧ ᱠᱟᱱᱟ, "ᱦᱮᱸᱫᱟ ᱫᱟᱫᱟ, ᱱᱚᱣᱟ ᱨᱮᱫᱚ ᱟᱫᱣᱟ ᱪᱟᱣᱞᱮ ᱟᱨ ᱡᱟᱹᱱᱩᱢ ᱠᱚᱫᱚ ᱵᱟᱠᱚ ᱠᱩᱴᱤ ᱠᱟᱣᱫᱟ?" ᱟᱫᱚᱧ ᱢᱮᱛᱟᱭ ᱠᱟᱱᱟ, "ᱵᱟᱹᱧ ᱞᱟᱹᱭ ᱠᱟᱱᱟ, ᱞᱟᱹᱭ ᱪᱟᱵᱟᱭᱮᱱᱟ ᱭᱟ, ᱱᱚᱣᱟ ᱯᱨᱚᱥᱟᱫ ᱠᱚ ᱜᱷᱟᱱᱴᱟ ᱞᱮᱫᱟ᱾ ᱚᱱᱟᱛᱮ ᱞᱟᱹᱭ ᱪᱟᱵᱟᱭᱮᱱᱟ, ᱚᱱᱟ ᱟᱫᱣᱟ ᱪᱟᱣᱞᱮ, ᱛᱟᱦᱮᱨ ᱠᱚ, ᱪᱮᱫ ᱠᱚ, ᱡᱟᱹᱱᱩᱢ ᱠᱚᱠᱚ ᱪᱟᱹᱠᱤᱭᱟ ᱵᱟᱹᱱᱩᱜᱼᱟ᱾" ᱟᱫᱚ ᱢᱮᱱᱫᱟ, "ᱵᱮᱡᱟᱭ ᱡᱟᱝ ᱛᱮᱫ ᱦᱚᱸ ᱞᱟᱹᱭᱮᱱ, ᱟᱫᱚ ᱜᱤᱫᱽᱨᱟᱹᱣᱟᱜ ᱤᱡ ᱮᱢ ᱡᱚᱡᱚᱢ ᱠᱟᱱᱟ, ᱪᱮᱫ ᱡᱟᱝ ᱮᱢ ᱧᱟᱢᱟ, ᱡᱟᱹᱱᱩᱢ ᱡᱟᱝ ᱚᱱᱟ ᱨᱮᱫᱚ?" ᱦᱳᱭ, ᱟᱹᱰᱤ ᱛᱮ ᱢᱩᱥᱠᱤᱞ ᱮᱢ ᱟᱹᱭᱠᱟᱹᱣᱟ᱾ ᱥᱟᱨᱟᱥᱟᱛᱤ ᱢᱮᱞᱟ ᱧᱮᱞ ᱞᱤᱧ ᱪᱟᱞᱟᱣ ᱞᱮᱱᱟ, ᱢᱤᱫᱴᱟᱝ ᱠᱩᱲᱤ ᱞᱤᱧ ᱧᱟᱢ ᱠᱮᱫᱮᱭᱟ᱾ ᱢᱚᱡᱽ ᱚᱠᱚᱡ ᱠᱩᱲᱤ, ᱮᱠᱟᱞᱛᱮ ᱮᱠᱟᱞ ᱴᱟᱭᱤᱴ ᱮ ᱦᱚᱨᱚᱜ ᱟᱠᱟᱜᱼᱟ᱾ ᱪᱮᱫ ᱛᱮ ᱩᱱᱤ ᱫᱚ ᱮᱱᱛᱮ ᱨᱮᱫ ᱟᱠᱟᱫᱮ ᱞᱮᱠᱟᱭ ᱦᱚᱨᱚᱜ ᱟᱠᱟᱫᱟ, ᱞᱟᱹᱭᱟᱢ ᱠᱟᱱᱟ᱾ ᱱᱮᱛᱟᱨ ᱠᱩᱲᱤ ᱢᱟ ᱥᱟᱹᱨᱤᱜᱮ ᱥᱟᱹᱨᱤ ᱯᱟᱹᱧᱪᱤ ᱵᱟᱝ ᱠᱟᱛᱮ ᱦᱟᱱᱮ ᱴᱟᱭᱤᱴ ᱢᱟᱪᱷᱟ ᱡᱤᱱᱥ ᱯᱮᱱᱴ ᱠᱚ ᱦᱚᱨᱚᱜᱟ᱾ ᱡᱤᱱᱥ ᱯᱮᱱᱴ ᱦᱚᱨᱚᱜ ᱠᱟᱛᱮ ᱛᱟᱲᱟᱢ ᱡᱚᱠᱷᱚᱱ ᱛᱟᱭᱚᱢ ᱠᱷᱚᱱ ᱪᱮᱫ ᱞᱮᱠᱟᱢ ᱧᱮᱞᱟ ᱡᱮ ᱰᱤᱞᱟᱨ ᱴᱷᱮᱱᱟᱜ ᱠᱚᱴᱟ ᱪᱟᱣᱞᱮᱭ ᱜᱷᱮᱸᱴ ᱤᱫᱤᱭᱮᱫ ᱞᱮᱠᱟ᱾ ᱨᱟᱹᱜᱤ ᱵᱟᱢ ᱟᱹᱭᱠᱟᱹᱣᱟ? ᱪᱮᱫᱟᱜ ᱭᱟ ᱰᱤᱯᱪᱤ ᱨᱮ ᱞᱚᱞᱚ ᱫᱟᱜ ᱥᱟᱵ ᱠᱟᱛᱮ ᱵᱟᱢ ᱟᱛᱟᱝ ᱤᱫᱤᱭᱟ, ᱯᱟᱥᱮᱡ ᱧᱩᱨᱩᱜ ᱠᱷᱟᱡ ᱱᱚᱣᱟ ᱨᱮᱜᱮ ᱤᱥᱤᱱᱚᱜᱼᱟ᱾ ᱦᱮᱭ, ᱦᱮᱭ, ᱚᱸᱰᱮ ᱟᱹᱞᱤᱧ ᱞᱤᱧ ᱜᱟᱞᱢᱟᱨᱟᱣ, ᱦᱮᱭ, ᱦᱮᱭ᱾ ᱥᱩᱨᱩ ᱠᱟᱨᱮᱜᱟ, ᱥᱩᱨᱩ᱾ ᱦᱮᱸ, ᱥᱩᱨᱩᱭ ᱜᱮᱭᱟᱞᱤᱧ, ᱥᱩᱨᱩᱭ ᱜᱮᱭᱟᱞᱤᱧ᱾ ᱥᱩᱨᱩ ᱠᱟᱨᱮᱜᱟ, ᱥᱩᱨᱩ ᱠᱟᱨᱮᱜᱟ᱾ ᱥᱟᱹᱨᱤ ᱜᱮ ᱫᱚᱢᱮ ᱢᱩᱥᱠᱤᱞ᱾ ᱢᱮᱛᱟᱭ ᱠᱟᱹᱱᱟᱹᱧ, ᱱᱩᱭ ᱡᱤᱱᱥ ᱯᱮᱱᱴ ᱵᱟᱞᱟ ᱠᱩᱲᱤ ᱜᱮ ᱤᱧ ᱫᱚ ᱯᱟᱴᱟᱣᱟᱹᱧ ᱢᱮ᱾ ᱦᱳᱭ, ᱯᱟᱴᱨᱟ ᱛᱮᱦᱚᱸ ᱯᱟᱴᱨᱟᱣᱟᱹᱧ ᱢᱮ᱾ ᱱᱩᱭ ᱨᱚᱜᱽᱞᱟ ᱪᱮᱫ ᱪᱤᱠᱟ ᱠᱮᱫᱟ? ᱯᱮᱲᱟ ᱚᱲᱟᱜ ᱮ ᱫᱟᱹᱲ ᱤᱫᱤ ᱠᱮᱫᱟ, ᱪᱟᱭᱱᱟ ᱢᱮᱥᱤᱱ ᱫᱤᱯᱤᱞ ᱤᱫᱤ ᱟᱹᱜᱩ ᱠᱟᱛᱮ ᱯᱚᱪᱚᱨ ᱯᱟᱴᱨᱟᱣ ᱠᱟᱫᱮᱭᱟ ᱨᱮᱭᱟᱲ ᱫᱤᱱ ᱨᱮ᱾ ᱮᱭᱟ, ᱩᱱᱤ ᱫᱚᱭ ᱟᱹᱞᱩ ᱠᱟᱱᱟ ᱥᱮ ᱤᱭᱟᱹ ᱠᱟᱱᱟᱭ, ᱡᱚᱱᱰᱨᱟ ᱠᱟᱱᱟᱭ ᱡᱮ ᱦᱟᱨᱟᱜ ᱟᱭ? ᱦᱮᱸ? ᱡᱟ ᱯᱚᱪᱚᱨ, ᱢᱮᱛᱟᱭ ᱠᱟᱹᱱᱟᱹᱧ, ᱱᱮᱛᱟᱨ ᱫᱚᱠᱚ ᱥᱮᱨᱮᱧ ᱟᱠᱚᱣᱟ, ᱥᱟᱭᱨᱤ ᱟᱠᱚ ᱠᱚ᱾ ᱯᱟᱹᱦᱤᱞ ᱫᱚ ᱠᱩᱲᱤ ᱠᱚ ᱯᱟᱴᱨᱟᱜ ᱠᱟᱱ ᱛᱟᱦᱮᱸᱜᱼᱟ, ᱦᱟᱹᱠᱤᱭᱟᱹ ᱠᱚ ᱠᱚᱠᱚᱭ, ᱢᱟᱱᱮ ᱨᱚᱲ ᱛᱮ, ᱞᱟᱸᱫᱟ ᱛᱮ, ᱢᱩᱡ ᱰᱩᱞᱠᱤ ᱛᱮ, ᱢᱩᱡ ᱰᱩᱞᱠᱤ, ᱵᱩᱡᱷᱟᱹᱣ ᱫᱟᱢ, ᱵᱩᱡᱷᱟᱹᱣ ᱫᱟᱢ? ᱭᱟ ᱠᱷᱟᱹᱡᱟᱹᱲᱤ ᱵᱚᱠᱟ, ᱢᱩᱡ ᱰᱩᱞᱠᱤ ᱵᱟᱝ, ᱠᱷᱟᱹᱡᱟᱹᱲᱤ᱾ ᱟᱨ ᱱᱮᱛᱟᱨ ᱫᱚ ᱪᱮᱫ ᱠᱚ ᱠᱷᱚᱡᱚᱜᱼᱟ ᱵᱟᱲᱟᱭᱟᱢ? ᱱᱚᱜᱼᱚᱭ ᱴᱤᱣᱟᱹᱜ ᱴᱟᱣᱟ᱾ ᱵᱩᱡᱷᱟᱹᱣ ᱫᱟᱢ? ᱱᱚᱣᱟ ᱫᱚ ᱭᱟ ᱢᱳᱵᱟᱭᱤᱞ, ᱴᱩᱸᱰᱩ ᱵᱟᱞᱟ ᱢᱳᱵᱟᱭᱤᱞ᱾ ᱚᱱᱟ ᱠᱟᱹᱴᱩᱵ ᱫᱚᱠᱚ ᱠᱷᱚᱡᱚᱜᱼᱟ ᱵᱚᱠᱟ᱾ ᱪᱤᱠᱟᱹᱭ ᱛᱟᱢᱟᱭ ᱠᱟᱹᱴᱩᱵ ᱫᱚᱭ ᱡᱚᱢᱟ? ᱢᱳᱵᱟᱭᱤᱞ ᱠᱚ ᱠᱷᱚᱡᱚᱜᱼᱟ, ᱞᱟᱹᱭᱟᱢ ᱠᱟᱱᱟ, ᱢᱤᱫ ᱢᱟᱹᱦᱱᱟᱹ ᱜᱟᱱᱮ ᱜᱩᱛᱩᱭᱟ, ᱴᱩᱸᱰᱩᱭᱟ, ᱴᱩᱸᱰᱩᱭᱟ, ᱢᱤᱫ ᱢᱟᱹᱦᱱᱟᱹ ᱨᱮᱜᱮ ᱴᱩᱸᱰᱩ ᱵᱤᱸᱰᱩᱡ᱾ ᱦᱮᱸ? ᱟᱨ ᱛᱟᱭᱚᱢ ᱛᱮ ᱢᱮᱱᱟ, ᱛᱟᱭᱚᱢ ᱛᱮ ᱢᱮᱱᱟ, "ᱵᱮᱵᱮ, ᱰᱤᱥᱤᱯᱞᱤᱱ ᱤᱧ ᱵᱚᱫᱚᱞᱟ᱾" ᱰᱤᱥᱤᱯᱞᱤᱱ, ᱰᱤᱥᱤᱯᱞᱤᱱ ᱫᱚ ᱵᱟᱭᱟ, ᱰᱤᱥᱯᱞᱮ, ᱰᱤᱥᱯᱞᱮ᱾ ᱦᱳᱭ, ᱰᱤᱥᱯᱞᱮ ᱤᱧ ᱰᱤᱥᱤᱯᱞᱤᱱ ᱫᱟ᱾ ᱛᱚᱵᱮ ᱱᱮᱛᱟᱨ ᱠᱚ ᱠᱩᱲᱤ ᱜᱤᱫᱽᱨᱟᱹ ᱥᱟᱹᱨᱤ ᱜᱮ ᱞᱟᱹᱭᱟᱢ ᱠᱟᱹᱱᱟᱹᱧ, ᱚᱠᱚᱭ ᱴᱷᱮᱱ ᱚᱱᱟ ᱞᱟᱹᱭ ᱠᱟᱱᱟ ᱫᱷᱟᱲᱟ ᱠᱩᱴᱩᱢ ᱜᱟᱹᱰᱤ ᱢᱮᱱᱟᱜᱼᱟ, ᱩᱱᱤ ᱴᱷᱮᱱ ᱯᱟᱴᱨᱟᱜᱼᱟ, ᱩᱱ ᱨᱮᱭ ᱫᱮᱡ ᱜᱚᱫᱚᱜᱼᱟ᱾ ᱪᱮᱫ ᱚᱠᱟᱨᱮ ᱥᱟᱭᱠᱮᱞ ᱨᱮ ᱫᱮᱡᱚᱜ ᱛᱟᱢᱟ? ᱵᱟᱭ ᱫᱮᱡᱚᱜᱼᱟ᱾ ᱪᱮᱫ ᱛᱮ ᱮᱢ ᱢᱮᱱᱟ ᱞᱟᱹᱭᱟᱢ ᱠᱟᱱᱟ? ᱢᱮᱛᱟᱭ ᱠᱟᱹᱱᱟᱹᱧ, "ᱥᱮᱨᱮᱧᱟᱭ ᱢᱮ, ᱢᱚᱡᱽ ᱚᱠᱚᱡ ᱥᱮᱨᱮᱧᱟᱭ ᱢᱮ, ᱠᱩᱲᱤ ᱵᱚᱞᱮ ᱥᱮᱨᱮᱧ ᱛᱮ ᱯᱟᱴᱟᱣᱟᱢ᱾" ᱮᱠᱟᱞ ᱩᱱᱤ ᱦᱚᱸ ᱥᱮᱨᱮᱧ ᱮᱦᱚᱵ ᱜᱚᱫ ᱮᱱᱟ ᱢᱚᱡᱽ ᱚᱠᱚᱡ᱾ ᱪᱚᱨᱚᱠ ᱪᱤᱠᱟᱹᱲ ᱨᱮᱭᱟᱜ ᱥᱚᱞᱢᱟ ᱫᱤᱫᱤ ᱵᱚᱞᱟ ᱥᱮᱨᱮᱧ ᱮᱦᱚᱵ ᱮᱱᱟ᱾ ᱮᱠᱟᱞ ᱥᱮᱨᱮᱧ ᱮᱦᱚᱵ ᱮᱱᱟ᱾ ᱟᱢᱮᱢ ᱜᱟᱹᱥᱤᱡᱟ ᱥᱚᱞᱢᱟ, ᱤᱧᱮᱢ ᱡᱚᱥᱮᱧᱟ᱾ ᱟᱢᱮᱢ ᱜᱟᱹᱥᱤᱡᱟ ᱥᱚᱞᱢᱟ, ᱤᱧᱮᱢ ᱡᱚᱥᱮᱧᱟ᱾ ᱥᱤᱢ ᱡᱤᱞᱤᱧ ᱨᱟᱥᱤᱭᱟᱢᱟ᱾ ᱩᱱᱤ ᱫᱚᱜᱽᱞᱟ ᱠᱩᱴᱤ ᱠᱩᱴᱤ ᱵᱟᱪᱷᱟᱣᱟᱭᱟ᱾ ᱮᱭᱟ, ᱩᱱᱤ ᱫᱚ ᱪᱮᱫ ᱭᱟ? ᱟᱢᱮᱢ ᱜᱟᱹᱥᱤᱡᱟ ᱥᱚᱞᱢᱟ, ᱩᱱᱤ ᱫᱚ ᱪᱮᱫ ᱜᱚᱨᱠᱷᱟ ᱞᱮᱠᱟᱭ ᱜᱟᱹᱥᱤᱡᱟ? ᱟᱢᱮᱢ ᱡᱚᱥᱚᱜᱼᱟ? ᱵᱤᱫᱩᱣᱟᱹ ᱜᱤᱫᱽᱨᱟᱹ ᱫᱚ ᱨᱟᱹᱜᱤ ᱵᱟᱢ ᱟᱹᱭᱠᱟᱹᱣᱟ? ᱩᱱᱟᱹᱜ ᱛᱟᱭᱚᱢᱤᱧ ᱢᱮᱛᱟᱭ ᱠᱟᱱᱟ, "ᱢᱚᱡᱟᱜ ᱥᱮᱨᱮᱧ ᱠᱟᱱ ᱥᱮᱨᱮᱧ ᱢᱮ, ᱢᱚᱡᱟᱜ ᱥᱮᱨᱮᱧ ᱢᱮ᱾" ᱢᱮᱱ ᱠᱮᱜᱼᱟᱭ, "ᱠᱩᱱᱟᱹᱢᱤ ᱵᱟᱞᱟᱧ ᱥᱮᱨᱮᱧᱟ᱾" ᱠᱩᱱᱟᱹᱢᱤ ᱵᱟᱞᱟ ᱥᱮᱨᱮᱧᱮ ᱮᱦᱚᱵ ᱜᱚᱫ ᱮᱱᱟ᱾ ᱮ ᱠᱩᱱᱟᱹᱢᱤᱢ ᱤᱡ ᱤᱡ ᱠᱟᱱᱟ, ᱤᱧᱟᱹᱜ ᱫᱮᱭᱟ ᱨᱮᱢ ᱡᱤᱠᱤᱜ ᱠᱟᱱᱟ᱾ ᱮ ᱠᱩᱱᱟᱹᱢᱤᱢ ᱤᱡ ᱤᱡ ᱠᱟᱱᱟ, ᱤᱧᱟᱹᱜ ᱫᱮᱭᱟᱨᱮᱢ ᱡᱤᱠᱤᱜ ᱠᱟᱱᱟ, ᱦᱤᱨᱠᱷᱟᱹ ᱜᱮ ᱥᱚ ᱠᱟᱱ ᱛᱟᱢ᱾ ᱢᱟ ᱪᱟ, ᱛᱮᱨᱮᱥᱟ ᱮ ᱜᱚ, ᱚᱱᱟ ᱥᱮᱨᱮᱧ ᱛᱮ ᱠᱩᱲᱤ ᱯᱟᱴᱟᱜ ᱟᱭ? ᱟᱜᱚ, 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 ᱴᱩᱱ ᱴᱩᱱ ᱟᱡ ᱱᱟᱱᱟ᱾ शुरू करेगा, शुरू करेगा। ᱩᱱᱤ ᱴᱩᱱ ᱴᱩᱱ ᱟᱡ ᱱᱟᱱᱟ ᱤᱧ ᱡᱚᱱᱚᱢᱚᱜ ᱨᱮ ᱤᱧ ᱜᱚᱜᱚᱣᱟᱜ ᱞᱟᱡ ᱤᱥᱠᱤᱨᱮ ᱪᱟᱞᱟᱣ ᱞᱮᱱᱟ, ᱪᱮᱫ ᱵᱚᱞᱮ, ᱟ? ᱩᱱᱤ ᱢᱟ ᱪᱮᱫ ᱛᱮ ᱞᱟᱡ ᱵᱟᱝ ᱤᱥᱠᱤᱨ ᱠᱟᱛᱮ ᱤᱧ ᱜᱚᱜᱚ ᱦᱚᱴᱚᱜ ᱮᱢ ᱞᱤᱸᱵᱟᱹᱜ ᱠᱟᱱ᱾ ᱟᱹᱰᱤ ᱛᱮ ᱨᱟᱹᱜᱤᱢ ᱟᱹᱭᱠᱟᱹᱣᱟ᱾ ᱤᱱᱟᱹ ᱛᱟᱭᱚᱢ ᱪᱮᱫ ᱮᱢ ᱢᱮᱱᱟ ᱵᱷᱟᱹᱭ, ᱟᱹᱞᱤᱧ ᱫᱚ ᱵᱮᱪᱟᱨᱟ ᱱᱚᱜᱼᱚᱭ ᱡᱟᱜᱮ ᱠᱤᱪᱨᱤᱡ ᱦᱚᱸ ᱵᱟᱝ ᱠᱩᱞᱟᱹᱜ ᱠᱟᱱ ᱛᱟᱹᱞᱤᱧᱟ᱾ ᱱᱚᱜᱼᱚ ᱱᱤᱭᱟᱹ ᱦᱚᱸ ᱱᱚᱜᱼᱚᱭ ᱞᱟᱹᱭ ᱠᱚ ᱦᱟᱹᱱᱤ ᱟᱹᱱᱤᱛᱟᱣᱟᱜ ᱛᱟᱥᱮ ᱠᱷᱚᱱ ᱠᱩᱢᱵᱽᱲᱩ ᱠᱟᱛᱮᱧ ᱦᱚᱨᱚᱜ ᱟᱠᱟᱫᱟ ᱱᱚᱣᱟ ᱦᱚᱸ᱾ ᱦᱮᱸ? ᱚᱠᱟ ᱦᱤᱞᱳᱜ ᱟᱞᱮᱨᱮᱱ ᱵᱩᱰᱷᱤ ᱜᱟᱹᱭ ᱵᱩᱥᱩᱵ ᱤᱧ ᱮᱢᱟᱣᱟᱭ ᱠᱟᱱᱟ, ᱩᱱ ᱦᱤᱞᱳᱜ ᱤᱧ ᱮᱢᱟᱭ ᱠᱟᱱᱟ᱾ ᱮᱢᱟᱭ ᱠᱟᱹᱱᱟᱹᱧ ᱵᱚᱞᱮ, ᱵᱩᱥᱩᱵ ᱤᱧ ᱮᱢᱟᱭ ᱠᱟᱱᱟ᱾ ᱢᱚᱡᱽ ᱜᱤᱧ ᱮᱢᱟᱭ ᱠᱟᱱᱟ᱾ ᱵᱤᱫᱷᱣᱟ ᱵᱩᱰᱷᱤ ᱜᱟᱹᱭ ᱚᱠᱟ ᱞᱮᱠᱟᱢ ᱦᱩᱴᱤᱡ ᱠᱤᱫᱤᱧᱟ, ᱱᱟᱜᱼᱟ ᱱᱟᱰᱮ ᱫᱮᱨᱮᱧ ᱢᱟ ᱯᱷᱟᱥᱟᱣᱮᱱᱮᱭᱟ᱾ ᱞᱟᱹᱭᱟᱢ ᱠᱟᱹᱱᱟᱹᱧ, ᱥᱚᱵᱽᱡᱤ ᱡᱩᱞᱟ ᱞᱮᱠᱟᱢ ᱛᱤᱣᱤᱧ ᱤᱫᱤ ᱟᱠᱟᱫᱤᱧ᱾ ᱦᱮᱸ? ᱨᱳᱜᱽ ᱞᱟᱝᱜᱽᱲᱟ ᱪᱮᱫᱟᱜ ᱭᱟ, ᱟᱞᱮ ᱢᱟ ᱟᱭᱳᱫᱷᱭᱟ ᱨᱮᱱᱟᱜ ᱨᱟᱢ ᱢᱚᱱᱫᱤᱨ ᱞᱮᱠᱟ ᱡᱷᱤᱡ ᱜᱚᱜ ᱠᱟᱫᱟ ᱱᱟᱰᱮ ᱫᱚ᱾ ᱦᱟᱸᱰᱮ ᱫᱚ ᱟᱭᱳᱫᱷᱭᱟ ᱨᱮᱱᱟᱜ ᱨᱟᱢ ᱢᱚᱱᱫᱤᱨ ᱫᱚ ᱢᱳᱫᱤ ᱩᱫᱽᱜᱷᱟᱴᱚᱱ ᱠᱮᱫᱟ, ᱚᱱᱮ ᱵᱩᱰᱷᱤ ᱜᱟᱹᱭ ᱤᱧᱟᱹᱜ ᱯᱮᱱᱴ ᱮ ᱩᱫᱽᱜᱷᱟᱴᱚᱱ ᱛᱮᱫ ᱠᱮᱫ ᱛᱤᱧ᱾ ᱢᱮᱞᱟ ᱴᱷᱮᱞᱟ ᱞᱤᱧ ᱫᱟᱬᱟ ᱠᱮᱫᱟ, ᱢᱤᱫᱴᱟᱝ ᱰᱟᱺᱜᱩᱣᱟᱹ ᱠᱩᱲᱤᱭᱟᱜ ᱱᱚᱡᱚᱨ ᱵᱟᱝ ᱯᱟᱲᱟᱣ ᱞᱮᱱᱟ, ᱩᱱᱤ ᱵᱩᱰᱷᱤ ᱜᱟᱹᱭᱟᱜ ᱱᱚᱡᱚᱨ ᱯᱟᱲᱟᱣ ᱮᱱᱟ ᱱᱟᱰᱮ ᱯᱮᱱᱴ ᱨᱮ᱾ ᱨᱟᱹᱜᱤ ᱵᱟᱢ ᱟᱹᱭᱠᱟᱹᱣᱟ? ᱫᱟᱨᱡᱤᱧ ᱢᱮᱛᱟᱭ ᱠᱟᱱᱟ, "ᱨᱚᱜ ᱠᱟᱹᱛᱤᱧ ᱢᱮ, ᱱᱟᱹᱦᱤ ᱥᱟᱠᱮᱝᱜᱮ᱾" ᱟᱰᱚᱢ ᱫᱟᱨᱡᱤ ᱟᱠᱟᱱᱟ ᱛᱚᱵᱮ, ᱱᱟᱹᱦᱤ ᱥᱟᱠᱮᱝᱜᱮ ᱫᱚ᱾ ᱪᱮᱫ ᱞᱟᱹᱜᱤᱫ ᱮᱢ ᱫᱟᱨᱡᱤ ᱟᱠᱟᱱᱟ? ᱨᱟᱹᱜᱤ ᱵᱟᱢ ᱟᱹᱭᱠᱟᱹᱣᱟ? ᱟᱹᱞᱤᱧ ᱫᱚ ᱵᱮᱪᱟᱨᱟ ᱪᱤᱠᱟᱹᱭᱟᱢ, ᱡᱟᱜᱮ ᱱᱚᱜᱼᱚᱭ ᱞᱤᱧ, ᱯᱟᱹᱦᱤᱞ ᱫᱚᱞᱤᱧ ᱟᱹᱠᱷᱨᱤᱧ ᱵᱟᱲᱟᱭᱮᱫ ᱛᱟᱦᱮᱸᱫ, ᱡᱟᱜᱮ ᱚᱱᱟ ᱥᱚ ᱵᱤᱞᱤ ᱠᱩᱫ ᱵᱤᱞᱤ ᱞᱤᱧ ᱟᱹᱠᱷᱨᱤᱧᱮᱫ ᱛᱟᱦᱮᱸᱫ ᱫᱤᱱ ᱠᱟᱞᱚᱢ᱾ ᱟᱫᱚ ᱚᱱᱟ ᱵᱤᱡᱽᱱᱮᱥ ᱛᱮᱦᱚᱸ ᱫᱟᱞ ᱞᱤᱧ ᱡᱚᱡᱚᱢ ᱠᱟᱱ, ᱫᱟᱞ ᱠᱚ ᱮᱢᱟᱣᱟᱫ ᱞᱤᱧᱟ, ᱫᱟᱞ ᱠᱮᱫ ᱞᱤᱧᱟ ᱠᱚ᱾ ᱟᱹᱞᱤᱧ ᱫᱚ ᱵᱟᱝᱜᱟᱞ ᱨᱮᱞᱤᱧ ᱦᱟᱨᱟᱣ ᱟᱠᱟᱱᱟ, ᱵᱟᱝᱜᱟᱞ ᱨᱮᱭᱟᱜ ᱵᱷᱟᱥᱟ, ᱱᱚᱛᱮ ᱨᱮᱞᱤᱧ ᱦᱚᱦᱚ ᱠᱟᱱᱟ, ᱵᱟᱭ ᱫᱟᱞ ᱢᱮᱭᱟ? ᱚᱱᱟ ᱥᱚ ᱵᱤᱞᱤ ᱠᱩᱫ ᱵᱤᱞᱤ ᱵᱟᱝᱜᱟᱞ ᱨᱮᱫᱚ ᱮᱱᱛᱮ ᱡᱟᱢᱩᱱ ᱠᱚ ᱢᱮᱛᱟᱜᱼᱟ᱾ ᱨᱮᱞ ᱜᱟᱹᱰᱤ ᱨᱮᱢᱟ ᱪᱟᱠᱟ ᱡᱟᱢ, ᱪᱟᱠᱟ ᱫᱚ ᱵᱟᱝ ᱡᱟᱢᱚᱜᱼᱟ ᱵᱚᱞᱮ, ᱪᱟᱞᱟᱜ ᱜᱮᱭᱟ ᱪᱟᱠᱟ ᱫᱚ, ᱚᱱᱟ ᱧᱩᱛᱩᱢ ᱠᱟᱱᱟ ᱪᱟᱠᱟ ᱡᱟᱢ᱾ ᱟᱫᱚ ᱤᱧ ᱦᱚᱸ ᱵᱟᱝᱜᱟᱞ ᱨᱮ ᱞᱮᱠᱟ ᱱᱚᱛᱮ ᱨᱤᱧ ᱦᱚᱦᱚᱭᱮᱫᱟ, ᱱᱩᱭ ᱜᱮ ᱫᱤᱯᱤᱞ ᱟᱠᱟᱫᱟ ᱰᱟᱹᱞᱤᱡ ᱨᱮ, ᱟᱨ ᱤᱧ ᱫᱚᱧ ᱦᱚᱦᱚ ᱤᱫᱤᱭᱮᱫ ᱛᱟᱹᱞᱤᱧᱟ, "ᱦᱮᱭ, ᱤ ᱡᱟᱵᱚᱱ, ᱥᱩᱴᱩ ᱡᱟᱵᱚᱱ᱾" ᱦᱚᱦᱚᱭᱮᱫᱟᱹᱧ, 5 ᱴᱟᱠᱟ, 10 ᱴᱟᱠᱟ ᱡᱟᱜᱮ ᱦᱩᱭᱩᱜᱼᱟ, "ᱤ ᱡᱟᱵᱚᱱ, ᱥᱩᱴᱩ ᱡᱟᱵᱚᱱ᱾" ᱪᱮᱫ ᱚᱠᱟᱨᱮ ᱢᱤᱫᱴᱟᱝ ᱵᱩᱰᱷᱤ ᱦᱚᱲ ᱚᱱᱠᱟ ᱯᱤᱸᱰᱟᱹ ᱨᱮ ᱫᱩᱲᱩᱵ ᱟᱠᱟᱱ ᱛᱟᱦᱮᱸᱜᱼᱟ, ᱪᱮᱫ ᱞᱟᱹᱭ ᱢᱮ ᱴᱷᱮᱞᱟ ᱡᱟᱹᱱᱩᱢᱮ ᱥᱟᱵ ᱠᱟᱜᱼᱟ, ᱡᱷᱟᱹᱲᱯᱟᱹ ᱥᱟᱞᱟᱜ ᱪᱮᱫ ᱫᱟᱹᱲ ᱟᱹᱜᱩ ᱠᱟᱛᱮ ᱞᱟᱹᱭ ᱢᱮ ᱦᱟᱱᱟᱛᱮ ᱯᱞᱮᱴ ᱱᱚᱢᱵᱚᱨ ᱨᱮ ᱫᱟᱞ ᱠᱮᱫ ᱞᱤᱧᱟᱹ ᱵᱟᱝ᱾ ᱪᱮᱫ ᱞᱟᱹᱭ ᱢᱮ ᱯᱟᱸᱪ ᱴᱤ ᱜᱟᱱ ᱡᱟᱹᱱᱩᱢ ᱵᱤᱫ ᱱᱟ, ᱢᱟᱨ ᱫᱟᱹᱲ᱾ ᱦᱤᱴᱠᱟᱹ ᱚᱱᱟ ᱡᱷᱟᱹᱲᱯᱟᱹ ᱦᱚᱸᱧ ᱟᱹᱛᱠᱤᱨ ᱛᱚᱨᱟ ᱠᱮᱫᱟ, ᱦᱤᱴᱠᱟᱹ ᱰᱟᱜᱟᱨ᱾ ᱥᱟᱞᱟ ᱚᱠᱚᱭᱟᱜ ᱞᱮᱠᱷᱟ ᱵᱟᱲᱟᱭᱟ ᱛᱤᱱᱟᱹᱜ ᱜᱟᱱ ᱵᱤᱫ ᱟᱠᱟᱱᱟ᱾ ᱫᱟᱹᱲ ᱠᱤᱫᱟᱹᱧ ᱞᱟᱹᱭᱟᱢ ᱠᱟᱱᱟ᱾ ᱦᱮᱡ ᱠᱟᱛᱮᱧ ᱢᱮᱛᱟᱭ ᱠᱟᱱᱟ, "ᱵᱩᱰᱤ ᱜᱚ, ᱪᱮᱫᱟᱜ ᱮᱢ ᱫᱟᱞ ᱠᱮᱫ ᱞᱤᱧᱟ? ᱪᱮᱫ ᱮᱢ ᱨᱟᱹᱜᱤᱭᱮᱱᱟ ᱟᱢ?" ᱟᱫᱚᱭ ᱢᱮᱱᱫᱟ, "ᱪᱮᱫᱟᱜ ᱵᱮᱱ ᱦᱚᱦᱚᱭᱮᱫᱟ ᱤ ᱡᱟᱵᱩᱱ ᱥᱩᱴᱩ ᱡᱟᱵᱩᱱ?" ᱚᱱᱟ ᱭᱟ ᱮᱴᱟᱜ ᱜᱮᱢ ᱵᱩᱡᱷᱟᱹᱣ ᱟᱠᱟᱫ᱾ ᱢᱮᱛᱟᱭ ᱠᱟᱹᱱᱟᱹᱧ, "ᱤ ᱡᱟᱵᱩᱱ ᱢᱟᱱᱮ ᱱᱚᱣᱟ ᱥᱚ᱾" ᱵᱟᱝᱜᱟᱞ ᱨᱮᱫᱚ ᱡᱟᱦᱟᱱᱟᱜ ᱠᱚ ᱢᱮᱱᱟ ᱵᱚᱞᱮ, ᱢᱟᱱᱮ ᱱᱚᱣᱟ ᱪᱤᱡᱽ, ᱟᱫᱚ ᱠᱚ ᱢᱮᱱᱟ ᱤ ᱪᱤᱡᱽ, ᱵᱷᱟᱞᱚ ᱪᱤᱡᱽ, ᱚᱱᱠᱟᱭᱟᱠᱚ᱾ ᱟᱫᱚ ᱚᱱᱟᱜᱮ ᱵᱚᱞᱮ ᱤ ᱡᱟᱵᱩᱱ ᱢᱟᱱᱮ ᱤ ᱱᱚᱣᱟ ᱥᱚ, ᱪᱷᱩᱴᱩ ᱡᱟᱵᱩᱱ ᱢᱟᱱᱮ ᱠᱟᱹᱴᱤᱡ ᱥᱚ, ᱪᱷᱩᱴᱩ ᱪᱷᱩᱴᱩ ᱥᱚ, ᱚᱱᱟᱜᱮ᱾ ᱟᱫᱚ ᱩᱱᱤ ᱫᱚ ᱤ ᱡᱟᱵᱩᱱ, ᱟᱨ ᱵᱚᱞᱮ ᱩᱱᱤ ᱫᱚ ᱢᱮᱱᱫᱟ ᱵᱚᱞᱮ ᱤᱧ ᱜᱤᱧ ᱤᱡ ᱟᱨᱦᱚᱸ ᱤᱧ ᱜᱤᱧ ᱥᱩᱴᱩᱡ ᱦᱚᱴᱚ ᱠᱟᱜᱼᱟ ᱵᱚᱞᱮ ᱟᱨᱤᱧ ᱦᱤᱡᱩᱜᱼᱟ᱾ ᱨᱟᱜ ᱜᱮ ᱵᱩᱡᱷᱟᱹᱣ ᱫᱟ᱾ ᱨᱟᱹᱜᱤ ᱦᱚᱪᱚᱧᱟ ᱵᱮᱴᱚᱱ ᱵᱩᱰᱷᱤ ᱜᱮ᱾ ᱟᱫᱚ ᱱᱚᱜᱼᱚ ᱱᱤᱭᱟᱹ ᱱᱮᱥᱚᱜ ᱫᱚ ᱡᱟᱹᱫᱩ ᱞᱤᱧ ᱪᱮᱫ ᱟᱠᱟᱜᱼᱟ᱾ ᱦᱚᱸ᱾ ᱪᱤᱠᱟᱹᱭᱟᱢ, ᱡᱟ ᱜᱮᱞᱤᱧ ᱡᱟᱹᱫᱩ ᱵᱟᱲᱟᱭᱮᱫᱟ, ᱚᱱᱟᱛᱮ ᱯᱚᱭᱥᱟ ᱴᱟᱠᱟ ᱞᱤᱧ ᱠᱟᱢᱟᱣᱟ, ᱡᱟ ᱜᱮᱞᱤᱧ ᱟᱹᱥᱩᱞᱚᱜᱼᱟ᱾ ᱚᱲᱟᱜ ᱫᱩᱣᱟᱹᱨ ᱵᱟᱹᱱᱩᱜ ᱛᱟᱹᱞᱤᱧᱟ, ᱢᱤᱫᱴᱟᱝ ᱵᱟᱛᱷᱨᱩᱢ ᱛᱟᱦᱮᱸ ᱠᱟᱱᱟ, ᱱᱩᱭ ᱵᱤᱫᱷᱚ ᱫᱟᱜ ᱥᱮᱫ ᱵᱚᱞᱚᱭᱮᱱᱟ, ᱵᱟᱹᱭᱥᱟᱹᱣ ᱢᱟᱪᱷᱟᱭ ᱜᱟᱹᱥᱤᱡ ᱠᱮᱫᱟ, ᱪᱷᱟᱸᱫᱽ ᱢᱟ ᱞᱟᱹᱸᱫᱩᱲᱮᱱ᱾ ᱫᱚᱢᱮ ᱠᱚᱥᱴᱚ, ᱦᱮᱸ, ᱛᱟᱦᱮᱱ ᱨᱮᱭᱟᱜ ᱦᱚᱸ ᱟᱹᱰᱤ ᱠᱚᱥᱴᱚ᱾ ᱰᱮ ᱰᱮ ᱜᱤᱫᱽᱨᱟᱹᱭ ᱧᱮᱞᱚᱜ ᱠᱟᱱᱟ, ᱢᱮᱱᱠᱷᱟᱱ ᱚᱠᱟ ᱞᱮᱠᱟᱭᱟ ᱱᱩᱭ ᱥᱟᱵᱚᱞ ᱞᱮᱠᱟᱭ ᱜᱟᱹᱥᱤᱡ ᱠᱮᱫᱟ, ᱚᱱᱟ ᱦᱩᱲᱩᱝ ᱧᱩᱨ ᱠᱮᱫ ᱞᱮᱠᱟ ᱧᱩᱨ ᱪᱟᱵᱟᱭᱮᱱᱟ ᱥᱟᱱᱟᱢ ᱪᱷᱟᱸᱫᱽ᱾ ᱦᱮᱸ, ᱵᱟᱢ ᱨᱟᱹᱜᱤᱭᱟ? ᱟᱪᱪᱷᱟ, ᱮᱭᱟ, ᱦᱚᱲ ᱫᱚᱠᱚ ᱦᱤᱡᱩᱜᱼᱟ ᱥᱮ ᱵᱟᱠᱚ ᱦᱤᱡᱩᱜᱼᱟ? ᱟᱞᱟᱝ ᱢᱚᱛᱚ ᱞᱟᱝ ᱩᱫᱩᱜᱟ ᱡᱟᱹᱫᱩ, ᱟ? ᱥᱟᱱᱟᱢᱮᱢ ᱦᱟᱹᱣ ᱦᱟᱹᱣ ᱞᱟᱜᱟ ᱪᱟᱵᱟ ᱠᱚᱣᱟ᱾ ᱦᱟᱹᱣ ᱦᱟᱹᱣ ᱠᱟᱱᱟᱭ᱾ ᱤᱧ ᱫᱚᱧ ᱟᱢ ᱛᱮᱧᱟᱝ ᱠᱟᱱᱟᱢ, ᱦᱟᱹᱣ ᱟᱹᱧ ᱠᱟᱱᱟ? ᱵᱚᱭᱦᱟ ᱠᱟᱱᱟ ᱞᱟᱝ ᱟᱞᱟᱝ ᱫᱚ᱾ ᱪᱮᱫᱟᱜ ᱦᱟᱹᱣ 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 ᱟᱹᱧ ᱠᱟᱱᱟ? ᱦᱮᱞᱳ᱾ ᱪᱮᱫ? ᱱᱟᱹᱛᱷᱩ ᱨᱮ ᱵᱚᱢ ᱞᱟᱝ ᱴᱷᱩ ᱟᱢᱟ, ᱫᱚᱜᱞᱟ ᱦᱟ, ᱵᱟᱝ ᱢᱟ᱾ ᱵᱟᱝ ᱟᱸᱡᱚᱢ ᱴᱷᱤᱠ, ᱟᱞᱚᱢ ᱨᱟᱜᱟ ᱦᱚᱪᱚᱧᱟ᱾ ᱮᱜᱳ ᱪᱩᱨᱤ ᱠᱟᱛᱮ᱾ ᱮ, ᱦᱤᱡᱩᱜ ᱠᱟᱱᱟ ᱠᱚ, ᱦᱤᱡᱩᱜ ᱠᱟᱱᱟ ᱠᱚ, ᱦᱤᱡᱩᱜ᱾ ᱫᱚᱦᱚᱭ ᱢᱮ ᱵᱚᱠᱟ, ᱱᱚᱣᱟ ᱫᱚ ᱪᱮᱫ? ᱥᱟᱨ ᱥᱟᱹᱜᱩᱱ ᱦᱤᱡᱩᱜ ᱠᱟᱱᱟ ᱠᱚ᱾ ᱪᱤᱴᱷᱤ ᱥᱟᱠᱟᱢ ᱦᱟᱱᱛᱮ ᱠᱚᱭᱚᱜ ᱠᱚ, ᱢᱟ ᱛᱚ, ᱤᱧ ᱱᱚᱛᱮᱧ ᱠᱚᱭᱚᱜ ᱠᱚᱣᱟ᱾ ᱪᱚᱞᱚ ᱡᱩᱨᱤ ᱜᱟᱯᱟ ᱜᱮᱞᱟᱝ ᱟᱸᱜᱤᱨᱚᱜᱼᱟ᱾ ᱢᱮᱞᱟ ᱧᱮᱞ ᱠᱚ ᱪᱟᱞᱟᱣ ᱪᱟᱵᱟᱭᱮᱱᱟ᱾ ᱟᱫᱚ ᱟᱵᱚ ᱫᱚ ᱛᱟᱭᱱᱚᱢ ᱛᱟᱭᱱᱚᱢ ᱛᱮ ᱪᱮᱫ ᱵᱚᱱ ᱪᱮᱠᱟᱭᱟ? ᱥᱟᱱᱟᱢᱟᱜ ᱠᱚ ᱠᱤᱨᱤᱧ ᱪᱟᱵᱟ ᱠᱮᱫ ᱡᱟᱹᱱᱤᱡ᱾ ᱟᱫᱚ ᱢᱟ, ᱟᱵᱚ ᱫᱚ ᱵᱟᱫ ᱵᱟᱹᱠᱤᱭᱟᱜ ᱜᱮ᱾ ᱜᱟᱹᱥᱤᱡᱟ ᱚᱱᱟ ᱨᱮᱢ ᱜᱟᱹᱥᱤᱡᱟ, ᱚᱱᱟ ᱨᱮᱜᱮ ᱞᱟᱝ ᱫᱟᱠᱟ ᱵᱟᱲᱟᱭᱮᱫᱟ, ᱵᱚᱠᱟ, ᱟᱞᱚᱢ ᱫᱩᱲᱩᱵᱼᱟ ᱚᱱᱟ ᱨᱮᱫᱚ᱾ ᱪᱮᱫᱟᱜ ᱚᱱᱟ ᱫᱚ ᱫᱩᱲᱩᱵ? ᱟᱢ ᱜᱮᱛᱚ ᱵᱟᱢ ᱥᱟᱹᱛᱟᱹᱜ ᱠᱟᱱ ᱛᱟᱵᱚᱱᱟ᱾ ᱦᱳᱭ ᱛᱚ, ᱚᱱᱟ ᱢᱟ ᱴᱷᱤᱠ ᱜᱮᱢ ᱢᱮᱱᱟ, ᱢᱮᱱᱠᱷᱟᱱ ᱟᱫᱚ ᱱᱚᱣᱟ ᱦᱚᱨ ᱨᱮᱫᱚ ᱪᱤᱞᱤ ᱦᱚᱸ ᱵᱟᱹᱱᱩᱜ ᱠᱚᱫᱚ᱾ देखिए, जादू देखिए, आज का ताजा ताजा जादू। हाथ की सफाई, जांगा का नहीं, जांगा सफाई ᱫᱚ ᱵᱟᱝ ᱭᱟ, हाथ सफाई। ᱢᱟᱱᱟ᱾ हाथ की सफाई जादू। ᱱᱚᱣᱟ ᱦᱚᱨ ᱨᱮᱫᱚ ᱪᱤᱞᱤ ᱱᱚᱣᱟ ᱵᱤᱨ ᱨᱮᱱ ᱦᱚᱲ ᱠᱚ ᱦᱮᱡ ᱟᱠᱟᱱᱟ ᱥᱮ ᱪᱮᱫ? मैं बला ना देख के काड़ा काड़ी को देखिए। ᱦᱟᱯᱮ, ᱢᱟᱲᱟᱝ ᱤᱧ ᱧᱮᱞ ᱞᱟᱦᱟ ᱠᱟᱠᱚ ᱨᱮᱜᱮ᱾ ए, देखिए, देखिए। ᱱᱚᱣᱟ ᱡᱷᱩᱞᱟ ᱨᱮ ᱦᱚᱲ ᱫᱚ ᱵᱟᱹᱠᱤᱱ ᱠᱩᱢᱵᱽᱲᱩ ᱟᱠᱟᱫ ᱠᱚᱣᱟ? ᱟᱭ᱾ ᱦᱮᱸ? ᱟᱨᱮ ᱱᱚᱰᱮ ᱪᱮᱫ ᱮᱢ ᱩᱭᱩᱝ ᱟᱠᱟᱜᱼᱟ ᱟᱢ? ᱦᱮᱸ? ᱱᱚᱣᱟ ᱡᱷᱩᱞᱟ ᱨᱮ ᱪᱮᱫ ᱢᱮᱱᱟᱜᱼᱟ? ᱢᱮᱱᱟᱜᱼᱟ, ᱟᱹᱞᱤᱧᱟᱜ ᱡᱚᱱᱛᱚᱨ ᱢᱚᱱᱛᱚᱨ ᱢᱮᱱᱟᱜᱼᱟ᱾ ᱟᱫᱚ ᱵᱟᱵᱮᱱ ᱩᱫᱩᱜᱟ? ᱵᱟᱹᱞᱤᱧ ᱩᱫᱩᱜᱟ᱾ ᱮ, ᱱᱚᱣᱟ ᱡᱷᱩᱞᱟ ᱨᱮ᱾ ᱦᱚᱸ, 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 ᱦᱚᱸ᱾ ᱫᱩᱨ, ᱫᱩᱨ ᱵᱩᱨᱪᱩ᱾ ᱢᱟᱭᱟ, ᱚᱴᱟᱠ ᱛᱟᱵᱮᱱ᱾ ᱚᱴᱟᱠ ᱢᱮ, ᱟᱢ ᱚᱴᱟᱠ ᱢᱮ᱾ ᱚᱴᱟᱠ ᱢᱮ, ᱵᱚᱠᱟ᱾ ᱮ, ᱚᱱᱟ ᱫᱚ ᱵᱟᱝᱟ ᱥᱮ, ᱱᱚᱣᱟ ᱡᱷᱩᱞᱟ᱾ ᱦᱚᱸ, ᱦᱚᱸ, ᱦᱚᱸ᱾ ᱮᱴᱟᱜ ᱮᱴᱟᱜ ᱯᱮ ᱢᱮᱱᱫᱟ᱾ ᱩᱫᱩᱜ᱾ ᱢᱤᱫ ᱜᱷᱟᱹᱲᱤ ᱵᱟᱫᱮ ᱢᱮᱱᱟ, ᱪᱮᱴᱟᱜ ᱛᱟᱵᱮᱱ᱾ ᱟᱪᱪᱷᱟ, ᱱᱚᱜᱼᱚᱭ, ᱟᱪᱪᱷᱟ, ᱱᱚᱣᱟ ᱛᱟᱞᱟ ᱦᱚᱨ ᱨᱮ ᱡᱩᱫᱤ ᱱᱚᱝᱠᱟ ᱵᱮᱱ ᱫᱩᱲᱩᱵ ᱠᱚᱜᱼᱟ, ᱮᱭᱟ, ᱵᱚᱸᱜᱟ ᱜᱤᱫᱽᱨᱟᱹ ᱞᱮᱠᱟ ᱵᱮᱱ ᱧᱮᱞᱚᱜ ᱠᱟᱱ, ᱱᱚᱝᱠᱟ ᱛᱮ ᱚᱠᱚᱭ ᱫᱚ ᱟᱫᱚ ᱦᱤᱡᱩᱜᱼᱟ ᱵᱚᱛᱚᱨ ᱛᱮ? ᱚ, ᱟᱢᱮᱢ ᱢᱮᱱᱮᱫ ᱠᱟᱱᱟ ᱱᱚᱣᱟ ᱛᱟᱞᱟ ᱦᱚᱨ ᱨᱮ ᱟᱹᱞᱤᱧ ᱫᱚᱞᱤᱧ ᱫᱩᱲᱩᱵ ᱠᱚᱜᱼᱟ? ᱦᱳᱭ᱾ ᱟᱫᱚ ᱚᱱᱟ ᱪᱮᱫ ᱚᱱᱟ ᱞᱤᱧ ᱪᱤᱠᱟᱹᱭᱟ, ᱟᱹᱞᱤᱧ ᱦᱮᱨᱮᱞ ᱦᱮᱨᱮᱞ ᱞᱤᱧ ᱦᱟᱹᱲᱩᱵ ᱠᱚᱜᱼᱟ? ᱮᱭᱟ, ᱱᱚᱰᱮ ᱜᱮ ᱟᱵᱮᱱ ᱫᱚ ᱱᱚᱣᱟ ᱟᱹᱠᱷᱨᱤᱧ ᱨᱮᱭᱟᱜ ᱥᱚᱢᱚᱭ ᱵᱮᱱ ᱧᱟᱢ ᱠᱮᱫᱟ᱾ ᱮᱭᱟ, ᱢᱮᱞᱟ ᱴᱟᱺᱰᱤ ᱥᱮᱫ ᱪᱟᱞᱟᱜ ᱵᱮᱱ ᱟᱹᱠᱷᱨᱤᱧ ᱞᱟᱹᱜᱤᱫ᱾ ᱪᱮᱠᱟᱭᱟ, ᱢᱮᱞᱟ ᱨᱮᱫᱚ ᱵᱟᱠᱚ ᱤᱭᱟᱹ ᱦᱚᱪᱚᱣᱟᱜᱼᱟ, ᱚᱱᱮ ᱠᱚ ᱢᱮᱱᱟ ᱯᱟᱹᱴᱤ ᱠᱚ ᱩᱴᱷᱟᱹᱣᱟ᱾ ᱟᱹᱞᱤᱧ ᱟᱨ ᱱᱚᱰᱮ ᱫᱚ? ᱚᱸᱰᱮ ᱫᱚ ᱯᱟᱹᱴᱷᱤ ᱠᱚ ᱩᱴᱷᱟᱹᱣᱟ, ᱟᱹᱞᱤᱧ ᱢᱟᱞᱤᱧ ᱯᱟᱴᱷᱟ ᱠᱟᱱ᱾ ᱚᱠᱚᱭ ᱪᱮᱫ ᱮᱢ ᱢᱮᱱᱟ? ᱯᱟᱭᱥᱟ ᱵᱟᱹᱱᱩᱜ ᱛᱟᱹᱞᱤᱧᱟ ᱯᱟᱹᱴᱷᱤ ᱩᱴᱷᱟᱹᱣ ᱨᱮᱭᱟᱜ, ᱮᱢᱚᱜ ᱨᱮᱭᱟᱜ᱾ ᱟᱪᱪᱷᱟ, ᱱᱚᱜᱼᱚᱭ ᱟᱸᱡᱚᱢ ᱵᱮᱱ᱾ ᱦᱳᱭ᱾ ᱟᱫᱚ ᱟᱵᱮᱱ ᱫᱚ ᱱᱚᱣᱟ ᱨᱮᱫᱚ ᱪᱮᱫ ᱢᱮᱱᱟᱜ ᱛᱟᱵᱮᱱᱟ? ᱟᱨᱮ, ᱡᱟᱹᱫᱩ ᱵᱮᱱ ᱧᱮᱞᱟ? ᱡᱟᱹᱫᱩ ᱢᱮᱱᱟᱜᱼᱟ? ᱛᱚᱵᱮ? ᱟᱨ ᱡᱟᱹᱫᱩ ᱵᱮᱱ ᱵᱟᱲᱟᱭ ᱠᱟᱱᱟ? ᱡᱟᱹᱫᱩ ᱵᱟᱝᱠᱷᱟᱱ ᱫᱚ ᱪᱮᱫ ᱞᱤᱧ ᱵᱟᱲᱟᱭᱟ? ᱫᱟᱜ ᱥᱮᱡ ᱦᱚᱸᱞᱤᱧ ᱵᱟᱲᱟᱭ ᱜᱮᱭᱟ᱾ ᱟᱪᱪᱷᱟ, ᱧᱮᱞ ᱞᱮ ᱥᱮ᱾ ᱟᱹᱞᱤᱧ ᱴᱷᱮᱱ ᱢᱟᱥᱮ, ᱚᱠᱟ ᱞᱮᱠᱟᱱ ᱡᱟᱹᱫᱩ ᱵᱮᱱ ᱵᱟᱲᱟᱭ ᱠᱟᱱᱟ? ᱦᱚᱸ, ᱟᱹᱞᱤᱧ ᱴᱷᱮᱱ ᱱᱚᱝᱠᱟ ᱴᱚᱭᱞᱮᱴ ᱢᱮᱱᱟᱜᱼᱟ ᱵᱟᱝ? ᱪᱮᱫ? ᱴᱚᱭᱞᱮᱴ, ᱴᱚᱭᱞᱮᱴ, ᱴᱚᱭᱞᱮᱴ ᱭᱟ ᱴᱚᱭᱞᱮᱴ, ᱟᱢ ᱦᱚᱸ᱾ ᱚᱠᱚᱭ ᱢᱮᱱᱫᱟ ᱴᱚᱭᱞᱮᱴ? ᱟᱪᱪᱷᱟ, ᱦᱳᱭ ᱢᱟ᱾ ᱦᱳᱭ᱾ ᱛᱷᱚᱲᱟ ᱜᱟᱱ ᱞᱮ ᱧᱮᱞ ᱠᱟᱨᱮ ᱜᱮ ᱥᱮ᱾ ᱪᱚᱞᱚ᱾ ᱩᱫᱩᱜ ᱛᱟᱵᱮᱱ᱾ ᱦᱮᱸ, ᱦᱮᱸ, ᱦᱟᱹᱲᱩᱵᱚᱜ ᱯᱮ, ᱦᱟᱹᱲᱩᱵᱚᱜ ᱯᱮ, ᱫᱩᱲᱩᱵᱚᱜ ᱯᱮ, ᱫᱩᱲᱩᱵᱚᱜ ᱯᱮ᱾ ᱦᱳᱭ, ᱟᱞᱮ ᱫᱚ ᱡᱟᱦᱟᱸ ᱞᱮᱠᱟ ᱠᱟᱛᱮ ᱜᱮᱞᱮ ᱛᱟᱦᱮᱱ᱾ ᱦᱮᱸ? ᱟᱵᱮᱱ ᱢᱟᱲᱟᱝ ᱟᱫᱚ ᱧᱮᱞ ᱦᱚᱪᱚ ᱞᱮᱵᱮᱱ᱾ ᱱᱟᱛᱮ ᱯᱮ, ᱱᱟᱛᱮ ᱯᱮ᱾ ᱢᱮᱱᱫᱟᱹᱧ ᱡᱚᱴᱮᱫ ᱯᱷᱟᱭᱫᱟ ᱠᱮᱫᱮᱭᱟ᱾ ᱦᱩᱭ ᱱᱟ᱾ ᱵᱟᱝ, ᱨᱟᱸᱜᱟᱜ ᱠᱟᱱ ᱱᱩᱭ ᱢᱟ᱾ ᱦᱮᱸ, ᱛᱮ ᱵᱟᱭ ᱨᱟᱸᱜᱟᱜ ᱠᱟᱱᱟ᱾ ᱦᱮᱸ, ᱵᱤᱴᱤ᱾ ᱮᱭᱟ, ᱢᱮᱛᱟᱢ ᱠᱟᱱᱟ ᱥᱮ ᱩᱫᱩᱜ ᱠᱟᱢ ᱵᱟᱠᱷᱟᱡ ᱫᱚ᱾ ᱪᱩᱯ ᱥᱟᱞᱟ, ᱟᱞᱚᱢ ᱤᱧᱮᱢ ᱨᱟᱸᱜᱟᱣ ᱦᱚᱪᱚᱧᱟ ᱥᱟᱞᱟ, ᱛᱚᱨ ᱢᱟᱭ ᱠᱮ ᱵᱮᱴᱤ᱾ ᱱᱚᱜᱼᱚᱭ ᱱᱚᱣᱟ ᱡᱟᱹᱫᱩᱢ ᱩᱫᱩᱜᱟ, ᱱᱚᱜᱼᱚᱭ ᱱᱚᱣᱟ ᱞᱟᱹᱜᱤᱫ ᱡᱟᱹᱫᱩᱢ ᱩᱫᱩᱜᱟ, ᱦᱮᱸ? ᱡᱟᱹᱫᱩ ᱫᱚᱢ ᱦᱮᱡ ᱠᱟᱱᱟ ᱱᱚᱰᱮ, ᱦᱮᱸ, ᱦᱮᱸ? ᱩᱫᱩᱜᱟᱹᱧ, ᱩᱫᱩᱜᱟᱹᱧ, ᱩᱫᱩᱜᱟᱹᱧ᱾ ᱛᱷᱚᱲᱟ ᱭᱟ ᱱᱩᱭ ᱵᱤᱫᱷᱩᱣᱟᱹ ᱢᱟ ᱪᱤᱞᱤ ᱠᱟᱱᱟᱭ ᱱᱩᱭ ᱥᱟᱞᱟ? ᱵᱟᱝᱜᱟᱞ ᱪᱩᱴᱤ ᱵᱚᱦᱚᱜ ᱵᱩᱭᱟᱹ᱾ ᱛᱷᱚᱲᱟ ᱜᱟᱱ ᱦᱚᱸ ᱵᱟᱭ ᱜᱚᱲᱚᱣᱟᱹᱧ ᱠᱟᱱᱟ ᱱᱩᱭ᱾ ᱢᱟᱭᱟ ᱩᱫᱩᱜ ᱜᱚᱞ ᱵᱮᱱ ᱟᱞᱮ ᱫᱚ᱾ ᱦᱮᱸ, ᱦᱮᱸ, ᱦᱮᱸ᱾ ᱢᱟᱭᱟ ᱩᱫᱩᱜ ᱛᱟᱢ ᱢᱟᱢᱟ ᱦᱚᱸ᱾ ᱪᱚᱞᱚ᱾ ᱡᱟᱹᱫᱩᱭ ᱫᱟᱹᱧ, ᱦᱳᱭ᱾ ᱦᱳᱭ᱾ ᱦᱳᱭ, ᱦᱳᱭ᱾ ᱱᱚᱛᱮ ᱟᱸᱡᱚᱢ ᱢᱮ᱾ ᱵᱷᱩᱨᱪᱩᱱᱰᱟ ᱵᱩᱛᱟᱹᱨ ᱵᱩᱛᱩ ᱠᱩᱲᱠᱟᱹᱞᱤ ᱵᱚᱜᱚ ᱠᱟᱹᱞᱤ ᱛᱩᱛᱩ ᱯᱟᱨᱵᱚᱛᱤ ᱢᱟ ᱛᱚᱵᱮ ᱢᱮᱱᱟᱜ ᱯᱮᱭᱟ ᱵᱟᱹᱱᱩᱜ ᱯᱮᱭᱟ ᱪᱮᱛᱟᱱ ᱞᱟᱛᱟᱨ ᱵᱷᱤᱛᱤᱨ ᱜᱚᱴᱟ ᱴᱟᱯ ᱴᱟᱯᱟᱨ ᱨᱟᱯ ᱨᱟᱯᱟ ᱪᱟᱯ ᱪᱟᱯᱟᱨ ᱞᱟᱸᱰᱟ ᱞᱚᱸᱰᱚ ᱯᱷᱩᱥ᱾ ᱢᱚᱴᱟ ᱠᱟᱹᱴᱩᱵ ᱚᱠᱟ ᱨᱮ ᱢᱮᱱᱟᱜᱼᱟ? ᱢᱚᱴᱟ ᱠᱟᱹᱴᱩᱵ ᱦᱟᱱᱟ ᱟᱲᱮ ᱨᱮ ᱢᱮᱱᱟᱜᱼᱟ᱾ ᱟᱢ ᱛᱩᱱᱩᱢ ᱟᱹᱭᱠᱟᱹᱣ ᱢᱮ᱾ ᱦᱳᱭ, ᱱᱚᱣᱟ ᱟᱲᱮ ᱨᱮ ᱢᱮᱱᱟᱜᱼᱟ᱾ ᱢᱚᱡᱽ ᱛᱮ ᱛᱩᱱᱩᱢ ᱢᱮ᱾ ᱦᱳᱭ, ᱱᱚᱜᱼᱚᱭ ᱱᱚᱣᱟ ᱟᱲᱮ ᱨᱮ ᱢᱮᱱᱟᱜᱼᱟ᱾ ᱯᱷᱟᱭᱫᱟ ᱠᱮᱫᱟᱹᱧ ᱤᱱᱟᱹᱜ ᱨᱮᱜᱮ᱾ ᱟᱢ ᱦᱚᱸ ᱛᱩᱱᱩᱢ ᱢᱮ᱾ ᱦᱳᱭ ᱭᱟ, ᱱᱚᱜᱼᱚᱭ ᱛᱩᱱᱩᱢ ᱠᱮᱫᱟ᱾ ᱦᱮᱸ, ᱦᱮᱸ, ᱠᱩᱲᱤᱧ ᱡᱟᱸᱪ ᱮᱫ ᱠᱚᱣᱟ ᱵᱚᱞᱮ ᱚᱠᱚᱭᱴᱟᱜ ᱪᱷᱩᱢᱩᱠᱟ ᱚᱱᱟ ᱫᱚ᱾ ᱟᱠᱚ ᱫᱚᱠᱚ ᱵᱩᱡᱷᱟᱹᱣᱟ᱾ ᱟᱢ ᱦᱚᱸ ᱛᱩᱱᱩᱢ ᱢᱮ᱾ ᱦᱳᱭ ᱭᱟ, ᱱᱚᱜᱼᱚᱭ᱾ ᱱᱩᱭ ᱜᱤᱫᱽᱨᱟᱹ ᱠᱷᱟᱹᱞᱤᱭᱟᱜ ᱤᱡ ᱛᱤ ᱛᱮᱜᱮ ᱠᱚ ᱛᱩᱱᱩᱢᱮᱫ ᱛᱤᱧ ᱠᱟᱹᱴᱩᱵ᱾ ᱨᱟᱹᱜᱤ ᱜᱮᱢ ᱟᱹᱭᱠᱟᱹᱣ ᱠᱟᱫᱟ᱾ ᱱᱚᱣᱟ ᱟᱲᱮ ᱨᱮ ᱢᱮᱱᱟᱜᱼᱟ᱾ ᱦᱳᱭ᱾ ᱤᱧ ᱟᱲᱮ ᱨᱮ ᱢᱮᱱᱟᱜᱼᱟ᱾ ᱦᱮᱸ᱾ ᱟᱢ ᱦᱚᱸ ᱛᱩᱱᱩᱢ ᱢᱮ᱾ You are shut up. ᱟᱞᱚᱢ ᱯᱮᱴᱮᱡᱟ, ᱢᱤᱫᱴᱮᱡ ᱜᱮᱭᱟ ᱠᱟᱹᱴᱩᱵ᱾ ᱟᱞᱚᱢ ᱵᱤᱫᱩᱦᱟᱹ, ᱟᱢᱟᱜ ᱢᱚᱱᱛᱚᱨᱮᱢ ᱜᱟᱲᱵᱟᱲᱟ ᱪᱟᱵᱟᱭᱟ᱾ ᱵᱷᱩᱨᱪᱩᱱᱰᱟ ᱵᱩᱛᱟᱹᱨ ᱵᱩᱛᱩ ᱠᱩᱲᱠᱟᱹᱞᱤ ᱵᱚᱜᱚ ᱠᱟᱹᱞᱤ ᱛᱩᱛᱩ ᱯᱟᱨᱵᱚᱛᱤ ᱢᱟ ᱛᱚᱵᱮ ᱢᱮᱱᱟᱜ ᱯᱮᱭᱟ ᱵᱟᱹᱱᱩᱜ ᱯᱮᱭᱟ ᱪᱮᱛ ᱪᱮᱛ ᱦᱟᱹᱨ ᱟᱱᱤᱛᱟ ᱢᱚᱦᱚ ᱪᱟᱯᱚᱞ᱾ ᱦᱮᱸ, ᱛᱷᱟᱭᱚ, ᱛᱷᱟᱭᱚ, ᱚᱸᱰᱮ ᱟᱱᱤᱛᱟ ᱪᱟᱯᱚᱞ ᱩᱞᱴᱟᱹ ᱛᱮ ᱫᱩᱲᱩᱵ ᱟᱠᱟᱫᱟ, ᱢᱚᱱᱛᱚᱨ ᱵᱟᱝ ᱪᱟᱞᱟᱜ ᱠᱟᱱ ᱛᱤᱧᱟ᱾ ᱥᱤᱫᱷᱟᱹ ᱢᱮ, ᱥᱤᱫᱷᱟᱹ ᱢᱮ, ᱥᱤᱫᱷᱟᱹ ᱢᱮ, ᱟᱱᱤᱛᱟ, ᱥᱤᱫᱷᱟᱹ ᱢᱮ, ᱟᱫᱚ᱾ ᱥᱤᱫᱷᱟᱹ ᱢᱮ, ᱵᱟᱠᱷᱟᱡ ᱤᱧ ᱜᱚᱡᱚᱜᱼᱟ, ᱰᱮᱰᱮ ᱜᱤᱫᱽᱨᱟᱹ ᱵᱮᱪᱟᱨᱟ᱾ ᱥᱤᱫᱷᱟᱹ ᱢᱮ, ᱥᱤᱫᱷᱟᱹ ᱢᱮ᱾ ᱵᱷᱩᱨᱪᱩᱱᱰᱟ ᱵᱩᱛᱟᱹᱨ ᱵᱩᱛᱩ ᱠᱩᱲᱠᱟᱹᱞᱤ ᱵᱚᱜᱚ ᱠᱟᱹᱞᱤ ᱛᱩᱱᱫᱩ ᱯᱟᱨᱵᱚᱛᱤ ᱢᱟ ᱛᱚᱵᱮ ᱢᱮᱱᱟᱜ ᱯᱮᱭᱟ ᱵᱟᱹᱱᱩᱜ ᱯᱮᱭᱟ ᱪᱮᱛᱟᱱ ᱞᱟᱛᱟᱨ ᱵᱷᱤᱛᱤᱨ ᱜᱚᱴᱟ ᱴᱟᱯ ᱴᱟᱯᱟᱨ ᱨᱟᱯ ᱨᱟᱯᱟ ᱪᱟᱯ ᱪᱟᱯᱟᱨ ᱞᱟᱸᱰᱟ ᱞᱚᱸᱰᱚ ᱯᱷᱩᱥ᱾ ᱚᱠᱟ ᱟᱲᱮᱱᱟ? ᱮ, ᱦᱟᱱᱟ ᱟᱲᱮ ᱛᱟᱦᱮᱸ ᱠᱟᱱᱟ᱾ ᱛᱚᱵᱮ? ᱟᱫᱚ ᱱᱚᱣᱟ ᱟᱲᱮ ᱫᱚ ᱪᱤᱠᱟᱹᱛᱮ ᱦᱮᱡ ᱮᱱᱟ? ᱞᱟᱦᱟᱛᱮ ᱚᱠᱟ ᱨᱮ ᱛᱟᱦᱮᱸ ᱠᱟᱱᱟ? ᱦᱟᱱᱟ ᱟᱲᱮ ᱨᱮ᱾ ᱱᱤᱛᱚᱜ ᱚᱠᱟ ᱟᱲᱮᱱᱟ? ᱱᱚᱣᱟ ᱟᱲᱮ ᱨᱮ᱾ ᱪᱤᱠᱟᱹᱛᱮ ᱦᱟᱱᱟ ᱟᱲᱮᱱᱟ? ᱪᱤᱠᱟᱹᱛᱮ ᱦᱟᱱᱟ ᱟᱲᱮᱱᱟ? ᱮᱱᱟ ᱢᱚᱱᱛᱚᱨ ᱠᱟᱱᱟ᱾ ᱚᱱᱟ ᱫᱚ ᱤᱧ ᱫᱚᱧ ᱵᱟᱰᱟᱭᱟ᱾ ᱦᱮᱸ, ᱢᱚᱱᱛᱚᱨ᱾ ᱦᱳᱭ᱾ ᱦᱮᱸ᱾ ᱦᱮᱸ, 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 ᱱᱩᱭ, ᱦᱮᱸ, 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 ᱴᱷᱤᱠ᱾ ᱰᱤᱞᱟᱨ ᱥᱟᱦᱮᱵᱽ, ᱛᱤᱱᱟᱹᱜ ᱭᱟ ᱦᱚᱲ ᱵᱚᱦᱚᱜ ᱢᱮᱱᱟᱜ ᱜᱮᱭᱟ, ᱧᱮᱞ ᱢᱮ᱾ ᱦᱮᱸ, ᱢᱮᱱᱟᱜ ᱜᱮᱭᱟ᱾ ᱟᱹᱥᱞᱤᱭᱟᱜ ᱠᱟᱱᱟ ᱵᱚᱠᱟ ᱟᱢ ᱦᱚᱸ᱾ ᱦᱮᱸ, ᱰᱤᱞᱟᱨ ᱥᱟᱦᱮᱵᱽ᱾ ᱦᱮᱸ, ᱦᱚᱞᱟᱱᱚᱜ 5 ᱞᱤᱴᱟᱨᱤᱧ ᱟᱹᱜᱩ ᱞᱮᱫᱟ ᱥᱩᱱᱩᱢ ᱚᱱᱟ ᱨᱮᱭᱟᱜ, ᱦᱮᱸ᱾ ᱟᱡ ᱜᱮ ᱯᱚᱭᱥᱟᱭ ᱮᱢᱟᱫᱤᱧᱟ᱾ ᱟᱹᱞᱤᱧᱟᱜ ᱡᱟᱹᱫᱩ ᱧᱮᱞᱛᱮ ᱠᱷᱩᱥᱤᱭᱮᱱᱟ, ᱚᱱᱟᱛᱮ 50 ᱴᱟᱠᱟ ᱯᱚᱭᱥᱟᱭ ᱮᱢᱟᱞᱤᱧᱟ᱾ ᱴᱷᱤᱠ ᱜᱮᱭᱟ, ᱦᱮᱸ᱾ ᱟᱨ ᱱᱚᱜᱼᱚᱭ ᱟᱢ ᱦᱚᱸ ᱚᱱᱟ ᱫᱟᱹᱫ ᱨᱮᱭᱟᱜ ᱫᱟᱜ ᱨᱟᱱ ᱤᱫᱤ ᱛᱚᱨᱟᱭ ᱢᱮ᱾ ᱟᱨ ᱫᱟᱲᱟᱢ ᱜᱩᱫᱩᱨᱚᱜ ᱠᱟᱱ᱾ ᱟᱪᱪᱷᱟᱧ ᱮᱢᱟᱢ ᱜᱮᱭᱟ, ᱦᱮᱸ ᱢᱟ᱾ ᱦᱮᱸ ᱢᱟ, ᱢᱟᱨᱟᱝ ᱵᱟ, ᱟᱭᱢᱟ ᱟᱭᱢᱟ ᱥᱟᱨᱦᱟᱣ᱾ ᱰᱚᱵᱚᱜ ᱟᱭ ᱢᱮᱭᱟ ᱵᱚᱠᱟ ᱟᱢ ᱦᱚᱸ᱾ ᱦᱮᱸ, ᱦᱮᱸ, ᱩᱱᱤᱭᱟᱜ ᱡᱟᱸᱜᱟ ᱫᱚ ᱮᱞᱟᱝ ᱜᱮ ᱟᱝᱜᱽᱨᱟᱣ ᱮᱱᱟ, ᱱᱚᱝᱠᱟᱢ ᱡᱩᱨᱩᱜᱚᱜ ᱠᱟᱱᱟ᱾ ᱟᱪᱪᱷᱟ, ᱴᱷᱤᱠ ᱜᱮᱭᱟ᱾ ᱦᱮᱸ, ᱦᱮᱸ᱾ ᱦᱮᱸ, ᱦᱮᱸ, ᱜᱤᱫᱽᱨᱟᱹ ᱞᱤᱧ ᱮᱢᱟ ᱠᱚᱣᱟ, ᱦᱮᱸ, ᱜᱤᱫᱽᱨᱟᱹ᱾ ᱱᱩᱠᱩ ᱠᱟᱹᱴᱤᱡ ᱠᱟᱹᱴᱤᱡ ᱜᱤᱫᱽᱨᱟᱹ ᱠᱟᱱᱟ ᱠᱚ, ᱦᱮᱸ᱾ ᱦᱮᱸ, ᱢᱟ, ᱢᱟ, ᱦᱮᱸ, ᱢᱟ, ᱦᱮᱸ, ᱢᱟ᱾ ᱦᱮᱸ, ᱦᱮᱸ, ᱵᱟ᱾ ᱦᱮᱸ, ᱵᱟᱵᱟ᱾ ᱱᱚᱣᱟ ᱧᱮᱞ ᱠᱮᱫᱟ ᱵᱚᱱ ᱚᱱᱟ ᱡᱟᱹᱫᱩ? ᱦᱳᱭ᱾ ᱦᱳᱭ᱾ ᱟᱨ ᱢᱤᱫᱴᱟᱝ ᱡᱟᱹᱫᱩ, ᱦᱚᱸ? ᱦᱳᱭ, ᱦᱳᱭ᱾ ᱟᱪᱪᱷᱟ, ᱴᱷᱤᱠ ᱜᱮᱭᱟ, ᱦᱮᱸ, ᱦᱮᱸ, ᱦᱮᱸ᱾ ᱟᱨ ᱢᱤᱫᱴᱟᱝ ᱡᱟᱹᱫᱩ, ᱦᱳᱭ? ᱦᱳᱭ᱾ ᱵᱳᱨ ᱪᱩᱸᱰᱟ ᱵᱩᱛᱟᱨ ᱵᱩᱛᱩ ᱠᱩᱲᱠᱟᱞᱤ ᱵᱚᱜᱚ ᱠᱟᱞᱤ ᱫᱩᱫᱩ ᱯᱟᱨᱵᱚᱛᱤ ᱢᱟ ᱛᱚᱵᱮ ᱢᱮᱱᱟᱜ ᱯᱮᱭᱟ ᱵᱟᱹᱱᱩᱜ ᱯᱮᱭᱟ ᱛᱟᱛᱮ ᱵᱟᱯᱮ ᱛᱷᱟᱭᱚ ᱫᱟ᱾ ᱮ, ᱪᱚᱞᱚ, ᱛᱟᱞᱤ ᱜᱟᱡᱟᱲ, ᱛᱟᱞᱤ ᱜᱟᱡᱟᱲ᱾ ᱮᱭᱟ᱾ ᱛᱟᱞᱤ ᱵᱟᱡᱟ ᱱᱟ, ᱛᱟᱞᱤ ᱵᱟᱡᱟ, ᱛᱟᱞᱤ ᱵᱟᱡᱟ᱾ ᱛᱟᱞᱤ ᱵᱟᱡᱟ ᱯᱮ, ᱛᱟᱞᱤ ᱵᱟᱡᱟ ᱯᱮ᱾ ᱩᱫᱩᱜ ᱫᱚ ᱵᱟᱵᱮᱱ ᱩᱫᱩᱜ ᱮᱫᱟ, ᱚᱱᱟᱛᱮ ᱛᱟᱞᱤ ᱵᱮᱱ ᱵᱟᱡᱟᱣ ᱦᱚᱪᱚᱜ ᱠᱟᱱᱟ᱾ ᱦᱮᱸ, ᱛᱟᱞᱤ ᱵᱟᱡᱟᱣ ᱢᱮ᱾ ᱦᱟᱱᱮᱭᱟ, ᱛᱟᱞᱤ ᱜᱟᱡᱟᱲ, ᱛᱟᱞᱤ ᱜᱟᱡᱟᱲᱤᱧ ᱦᱚᱦᱚ ᱠᱟᱱ᱾ ᱟᱪᱪᱷᱟ, ᱱᱚᱜᱼᱚᱭ᱾ ᱟᱪᱪᱷᱟ, ᱟᱢ ᱫᱚ ᱠᱷᱟᱹᱞᱤ ᱰᱷᱮᱨ ᱜᱮᱢ ᱨᱚᱲᱮᱜᱼᱟ᱾ ᱦᱮᱸ? ᱮ, ᱩᱫᱩᱜ ᱢᱟ ᱠᱚᱢ ᱜᱮᱢ ᱩᱫᱩᱜ ᱮᱫ ᱠᱟᱱ ᱫᱚ᱾ ᱮ, ᱱᱟ ᱢᱚᱱᱛᱟᱨᱤᱧ ᱞᱟᱹᱭᱟᱢ ᱠᱟᱱᱟ, ᱛᱚᱨ ᱡᱟᱹᱫᱩᱧ ᱧᱮᱞ ᱦᱚᱪᱚᱭᱮᱫ ᱢᱮᱭᱟ᱾ ᱵᱳᱨ ᱪᱩᱸᱰᱟ ᱵᱩᱛᱟᱨ ᱵᱩᱛᱩ ᱠᱩᱲᱠᱟᱞᱤ ᱵᱚᱜᱚ ᱠᱟᱞᱤ ᱫᱩᱸᱫᱩ ᱯᱟᱨᱵᱚᱛᱤ ᱢᱟ ᱛᱚᱵᱮ ᱢᱮᱱᱟᱜ ᱯᱮᱭᱟ ᱵᱟᱹᱱᱩᱜ ᱯᱮᱭᱟ ᱪᱮᱛᱟᱱ ᱞᱟᱛᱟᱨ ᱵᱷᱤᱛᱤᱨ ᱜᱚᱴᱟ ᱴᱟᱯ ᱴᱟᱯᱟᱨ ᱨᱟᱯ ᱨᱟᱯᱟ ᱪᱟᱯ ᱪᱟᱯᱟᱨ ᱞᱟᱸᱰᱟ ᱞᱩᱰᱩ ᱯᱷᱩᱥ᱾ ᱪᱮᱠᱟ ᱜᱮᱭᱟ? ᱧᱮᱞ ᱢᱮ᱾ ᱮ, ᱵᱷᱩᱜᱟᱹᱜ ᱜᱮᱫᱚ᱾ ᱦᱳᱭ, ᱱᱟᱛᱮ ᱧᱮᱞ ᱢᱮ᱾ ᱦᱮᱸᱫᱮ ᱰᱮᱡ ᱢᱟᱹᱭ ᱛᱟᱠᱚᱧ ᱧᱮᱞ ᱧᱟᱢ ᱠᱮᱫ ᱠᱚ᱾ ᱵᱷᱩᱜᱟᱹᱜ ᱜᱮᱭᱟ᱾ ᱦᱳᱭ᱾ ᱟᱢ ᱪᱮᱠ ᱢᱮ, ᱪᱮᱠ ᱢᱮ᱾ ᱦᱮᱸ, ᱦᱮᱸ, ᱦᱮᱸ᱾ ᱦᱮᱸ, ᱛᱟᱵ ᱜᱮᱭᱟ᱾ ᱛᱟᱵᱚᱜ ᱠᱟᱱᱟ, ᱛᱟᱵᱚᱜ ᱠᱟᱱᱟ᱾ ᱦᱳᱭ᱾ ᱪᱮᱠ ᱠᱮᱫᱟᱭ, ᱢᱚᱡᱽ ᱜᱮᱭᱟ᱾ ᱵᱷᱩᱜᱟᱹᱜ ᱜᱮᱭᱟ? ᱵᱷᱩᱜᱟᱹᱜ ᱜᱮᱭᱟ? ᱦᱳᱭ, ᱵᱷᱩᱜᱟᱹᱜ ᱜᱮᱭᱟ᱾ ᱦᱚᱭ ᱛᱮᱫᱚ ᱵᱟᱝ ᱵᱷᱩᱜᱟᱹᱜ ᱠᱟᱱᱟ, ᱡᱟᱹᱫᱩ ᱛᱮ ᱵᱷᱩᱜᱟᱹᱜ ᱠᱟᱱᱟ᱾ ᱪᱮᱫᱟᱜ ᱮ ᱢᱮᱱᱫᱟ ᱦᱚᱭ ᱛᱮ ᱵᱷᱩᱜᱟᱹᱜ ᱠᱟᱱᱟ? ᱵᱷᱩᱜᱟᱹᱜ ᱜᱮᱭᱟ? ᱛᱚᱵᱮ ᱪᱚᱞᱚ, ᱡᱳᱨ, ᱵᱩᱨ ᱪᱩᱸᱰᱟᱹ ᱵᱩᱛᱟᱨ ᱵᱩᱛᱩ ᱠᱩᱲᱠᱟᱞᱤ ᱵᱚᱜᱚ ᱠᱟᱞᱤ ᱫᱩᱫᱩ ᱯᱟᱨᱵᱚᱛᱤ ᱢᱟ ᱛᱚᱵᱮ ᱢᱮᱱᱟᱜ ᱯᱮᱭᱟ ᱵᱟᱹᱱᱩᱜ ᱯᱮᱭᱟ ᱪᱮᱛᱟᱱ ᱞᱟᱛᱟᱨ ᱵᱷᱤᱛᱤᱨ ᱜᱚᱫᱟ ᱴᱨᱟᱯ ᱴᱟᱯᱟᱨ ᱨᱟᱯ ᱨᱟᱯᱟ ᱪᱟᱯ ᱪᱟᱯᱟᱨ ᱞᱟᱸᱰᱟ ᱞᱚᱰᱚ ᱯᱷᱩᱥ᱾ ᱪᱮᱠᱟ ᱜᱮᱭᱟ ᱱᱤᱛᱚᱜ? ᱪᱮᱠᱟ ᱜᱮᱭᱟ? ᱞᱟᱦᱟᱛᱮ ᱵᱷᱩᱜᱟᱹᱜ ᱜᱮ ᱛᱟᱦᱮᱸ ᱠᱟᱱᱟ᱾ ᱦᱮᱸ᱾ ᱟᱫᱚ ᱚᱱᱟ ᱵᱷᱩᱜᱟᱹᱜ ᱫᱚ ᱚᱠᱟ ᱠᱮᱫᱟᱢ? ᱮᱥᱮᱫ ᱱᱟ ᱱᱟ, ᱚᱠᱟ ᱠᱤᱫᱟᱹᱧ ᱟᱢ ᱦᱚᱸ? ᱢᱚᱱᱛᱚᱨ ᱫᱚ ᱵᱟᱝ? ᱚᱠᱟᱛᱮᱧ ᱤᱫᱤᱭᱟ? ᱵᱮᱜᱽ ᱛᱮᱧ ᱡᱟᱢᱟ ᱦᱚᱴᱚ ᱠᱟᱜᱼᱟ? ᱦᱳᱭ, ᱚᱱᱟ ᱜᱤᱧ ᱢᱮᱱᱫᱟ᱾ ᱟᱢ ᱡᱟᱸᱪ ᱢᱮ ᱱᱤᱛᱚᱜ, ᱡᱟᱸᱪ ᱢᱮ᱾ ᱛᱟᱵᱚᱜ ᱠᱟᱱᱟ? ᱵᱟᱝ ᱛᱟᱵᱚᱜ ᱠᱟᱱᱟ? ᱮ ᱱᱟ ᱢᱚᱱᱛᱚᱨ ᱠᱟᱱᱟ᱾ ᱦᱮᱸ? ᱟᱪᱪᱷᱟ, ᱟᱸᱡᱚᱢ ᱢᱮ᱾ ᱦᱳᱭ᱾ ᱮ, ᱥᱟᱱᱟᱢᱟᱜ ᱫᱚᱢ ᱵᱟᱰᱟᱭ ᱠᱟᱱᱟ᱾ ᱟᱨ ᱱᱚᱣᱟ ᱠᱚ ᱪᱷᱟᱰᱟ ᱮᱴᱟᱜᱟᱜ ᱫᱚ ᱵᱟᱢ ᱵᱟᱲᱟᱭ ᱛᱮ? ᱯᱟᱲᱦᱟᱣ ᱦᱚᱧ ᱵᱟᱲᱟᱭ ᱜᱮᱭᱟ᱾ ᱯᱟᱲᱦᱟᱜ ᱮᱢ ᱵᱟᱰᱟᱭᱟ? ᱦᱚᱸ᱾ ᱪᱮᱫ ᱞᱮᱠᱟᱱᱟᱜ ᱯᱟᱲᱦᱟᱜ ᱮᱢ ᱵᱟᱰᱟᱭᱟ? ᱜᱟᱨᱚ ᱠᱟ ᱜᱟᱨᱚ, ᱜᱟᱨᱚ ᱫᱩᱱᱤ 22, ᱜᱟᱨᱚ ᱛᱮᱭᱟ ᱜᱟᱯᱟ ᱤᱡ, ᱜᱟᱨᱚ ᱪᱚᱠ 18 ᱞᱮ ᱤᱡ, ᱜᱟᱨᱚ ᱫᱷᱟᱱ ᱢᱤᱫ ᱢᱟᱹᱱᱟ ᱵᱟᱫᱮ ᱤᱡ᱾ ᱵᱟᱯᱨᱮ, ᱱᱚᱣᱟ ᱫᱤᱥᱚᱢ ᱨᱮᱱᱟᱜ ᱢᱟ ᱟᱹᱰᱤ ᱟᱞᱟᱜᱽ ᱯᱟᱲᱦᱟᱣ ᱟᱸᱡᱚᱢ ᱠᱮᱫ᱾ ᱮᱭᱟ, ᱱᱚᱝᱠᱟᱱᱟᱜ ᱯᱟᱲᱦᱟᱣ ᱛᱮᱢᱟ ᱟᱹᱰᱤ ᱩᱥᱟᱹᱨᱟ ᱱᱩᱠᱨᱤ ᱠᱚ ᱮᱢᱚᱜ ᱫᱚ᱾ ᱛᱚᱵᱮ ᱱᱩᱠᱨᱤ ᱫᱚ ᱱᱟ ᱪᱮ ᱢᱤᱫᱴᱟᱝ ᱥᱩᱠᱨᱤ ᱦᱚᱸ ᱵᱟᱹᱧ ᱧᱟᱢᱮᱫ ᱠᱚᱣᱟ᱾ ᱛᱚᱵᱮ ᱱᱚᱣᱟ ᱫᱚ ᱟᱱᱫᱷᱨᱟ ᱯᱨᱚᱫᱮᱥ ᱨᱤᱧ ᱯᱟᱲᱦᱟᱣ ᱠᱟᱱᱟ, ᱧᱩᱛ ᱚᱲᱟᱜ ᱨᱮ᱾ ᱚ᱾ ᱟᱨ ᱢᱤᱫᱴᱟᱝ ᱡᱟᱹᱫᱩ ᱦᱚᱸ᱾ ᱪᱮᱫ? ᱟᱨ ᱢᱤᱫᱴᱟᱝ ᱡᱟᱹᱫᱩ᱾ ᱵᱟᱲᱟᱭᱟᱢ? ᱚ, ᱡᱟᱹᱫᱩᱭᱫᱟᱹᱧ, ᱡᱟᱹᱫᱩᱭᱫᱟᱹᱧ᱾ ᱦᱮᱸ, ᱵᱟᱵᱟ, ᱪᱮᱫ ᱨᱮᱭᱟᱜ ᱡᱟᱹᱫᱩ? ᱱᱚᱣᱟ ᱴᱩᱯᱨᱤ ᱨᱮ, ᱦᱳᱭ᱾ ᱦᱮᱸ, ᱦᱮᱸ᱾ ᱮ ᱵᱟᱵᱟ, ᱱᱚᱣᱟ ᱠᱚᱴᱟᱭ ᱫᱟᱹᱧ᱾ ᱤᱧ ᱫᱚ ᱭᱟ ᱱᱟᱣᱟᱴᱟᱜ ᱛᱤᱧ ᱴᱩᱯᱨᱤᱜᱼᱟ ᱱᱚᱛᱮ᱾ ᱨᱚᱲ ᱦᱟᱛᱟᱲ ᱢᱮ, ᱵᱩᱞᱟᱹᱣ ᱦᱟᱛᱟᱲ ᱢᱮ, ᱵᱚᱠᱟ᱾ ᱟᱪᱪᱷᱟ, ᱱᱚᱜᱼᱚᱭ, ᱱᱩᱭ ᱜᱤᱫᱽᱨᱟᱹ ᱫᱚ ᱟᱯᱮ ᱨᱮᱱ ᱫᱚ ᱵᱚᱠᱟ ᱜᱮᱭᱟ ᱥᱮ ᱠᱚᱝᱠᱟ ᱜᱮᱭᱟ? ᱵᱟᱭ ᱨᱚᱲᱮᱫ ᱠᱟᱱ ᱫᱚ? ᱵᱚᱠᱟ ᱫᱚᱭ ᱵᱚᱠᱟ ᱜᱮᱭᱟ, ᱢᱮᱱᱠᱷᱟᱱ ᱟᱹᱰᱤ ᱟᱸᱴᱮ ᱡᱚᱠᱷᱟᱭ ᱜᱮᱭᱟ᱾ ᱦᱮᱸ, ᱡᱟᱦᱟᱱᱟᱜ ᱠᱚ ᱧᱩᱨᱩᱜ ᱠᱷᱟᱱ ᱵᱟᱹᱲᱤᱡ ᱛᱮ ᱞᱚᱠᱟᱭ ᱜᱮᱭᱟ᱾ ᱢᱟᱱᱮ ᱨᱚᱲ ᱜᱮ ᱵᱟᱭ ᱵᱟᱲᱟᱭᱟ? ᱦᱮᱸ, ᱦᱮᱸ, ᱨᱚᱲ᱾ ᱦᱮᱸ᱾ ᱪᱚᱞᱚ, ᱱᱚᱣᱟ ᱴᱩᱯᱨᱤ ᱨᱮ ᱮᱭᱟ, ᱢᱚᱱᱛᱚᱨ ᱯᱟᱲᱦᱟᱣ ᱢᱮ ᱟᱢ᱾ ᱟᱪᱪᱷᱟ, ᱤᱧ ᱜᱮ ᱱᱚᱣᱟ, ᱟᱢ ᱥᱟᱵ ᱢᱮ᱾ ᱦᱳᱭ, ᱦᱳᱭ᱾ ᱥᱟᱵ ᱢᱮ, ᱥᱟᱵ ᱢᱮ, ᱵᱟᱹᱲᱦᱤᱭᱟᱹ ᱛᱮ᱾ ᱪᱮᱫ ᱦᱚᱸ ᱵᱟᱹᱱᱩᱜᱼᱟ ᱛᱚᱨ? ᱢᱮᱱᱟᱜᱼᱟ ᱥᱮ ᱵᱟᱹᱱᱩᱜᱼᱟ, ᱧᱮᱞ ᱢᱮ᱾ ᱵᱟᱹᱱᱩᱜᱼᱟ? ᱦᱳᱭ, ᱪᱚᱞᱚ᱾ ᱵᱩᱨᱩ ᱵᱚᱛᱟᱨ ᱵᱩᱛᱩ ᱠᱩᱲᱠᱟᱞᱤ ᱵᱷᱚᱜᱚᱠᱟᱞᱤ ᱛᱩᱱᱫᱩ ᱯᱟᱨᱵᱚᱛᱤ᱾ ᱢᱮᱱᱟᱜ ᱯᱮᱭᱟ, ᱵᱟᱹᱱᱩᱜ ᱯᱮᱭᱟ, ᱪᱮᱛᱟᱱ ᱞᱟᱛᱟᱨ ᱵᱷᱤᱛᱤᱨ ᱜᱚᱴᱟ ᱴᱟᱯ ᱴᱟᱯᱟᱜ᱾ ᱢᱮᱱᱫᱟ, ᱢᱤᱨᱜᱤ ᱛᱷᱚᱨ ᱵᱟᱝ ᱧᱟᱢ ᱠᱟᱫᱤᱧᱟ? ᱢᱚᱱᱛᱚᱨᱤᱧ ᱯᱟᱲᱦᱟᱣ ᱫᱟ, ᱪᱮᱫᱟᱜ ᱢᱤᱨᱜᱤ ᱧᱟᱢᱮᱧᱟ? ᱪᱚᱞᱚ᱾ ᱢᱚᱱᱛᱚᱨ, ᱢᱚᱱᱛᱚᱨ, ᱯᱟᱲᱦᱟᱣ ᱢᱮ᱾ ᱯᱟᱲᱦᱟᱣ ᱢᱮ, ᱵᱚᱠᱟ᱾ ᱮᱭᱟ, ᱱᱚᱝᱠᱟᱱᱟᱜ ᱢᱚᱱᱛᱚᱨ᱾ ᱱᱚᱝᱠᱟᱱᱟᱜ, ᱮᱭᱟ, ᱟᱞᱚᱭᱟ᱾ ᱮᱭ ᱰᱷᱮᱱᱟ ᱵᱤᱧ, ᱮᱭ ᱰᱷᱮᱱᱟ ᱥᱟᱯ᱾ You are ᱪᱮᱫ ᱞᱮᱠᱟ ᱢᱮᱱᱟᱢᱟ ᱭᱟ? ᱧᱮᱞ ᱠᱮᱫᱟᱢ ᱡᱟᱹᱫᱩ, ᱧᱮᱞ ᱠᱮᱫᱟᱢ? ᱟᱫᱚ ᱟᱢ ᱫᱚ ᱱᱩᱭ ᱫᱚ ᱢᱚᱱᱛᱚᱨ ᱠᱮᱫᱮᱭᱟ? ᱛᱚᱵᱮ ᱪᱮᱫ? ᱴᱩᱯᱨᱤ ᱮᱱᱟᱱ ᱨᱤᱧ ᱠᱚᱴᱨᱟ ᱠᱮᱫᱟ, ᱪᱮᱫ ᱦᱚᱸ ᱵᱟᱝ ᱛᱟᱦᱮᱸ ᱠᱟᱱᱟ᱾ ᱦᱳᱭ᱾ ᱚᱠᱟ ᱠᱷᱚᱱᱮ ᱦᱮᱡ ᱮᱱᱟ ᱱᱩᱭ ᱴᱩᱯᱨᱤ ᱨᱮ? ᱦᱮᱸ? ᱧᱮᱞ ᱠᱮᱫᱟᱢ ᱡᱟᱹᱫᱩ? ᱦᱳᱭ᱾ ᱦᱳᱭ, ᱱᱩᱭ ᱢᱟ ᱦᱚᱭ ᱠᱷᱚᱡᱚᱜ ᱠᱟᱱ᱾ ᱦᱮᱸ, ᱟᱹᱰᱤ ᱛᱮᱫ ᱨᱟᱹᱜᱤᱢ ᱟᱹᱭᱠᱟᱹᱣᱟ᱾ ᱟᱨ ᱢᱤᱫᱴᱟᱝ, ᱟᱨ ᱢᱤᱫᱴᱟᱝ᱾ ᱵᱟᱲᱟᱭᱟᱢ? ᱪᱮᱫ? ᱱᱤᱛᱚᱜ ᱞᱟᱥᱴ ᱡᱟᱹᱫᱩ᱾ ᱪᱮᱫ ᱞᱮᱠᱟᱱᱟ ᱚᱱᱟ ᱫᱚ? ᱤᱧ ᱞᱟᱹᱭᱟᱢ ᱠᱟᱱᱟ, ᱵᱟᱵᱮᱨ ᱵᱟᱵᱮᱨ ᱛᱮᱧ ᱛᱟᱲᱟᱢᱟ ᱟᱨ ᱧᱩᱨ ᱜᱮ ᱵᱟᱹᱧ ᱧᱩᱨᱩᱜᱼᱟ᱾ ᱪᱮᱫᱟᱜ? ᱪᱮᱫᱟᱜ ᱯᱚᱥᱟᱜᱚᱜ ᱟᱹᱧ ᱫᱚᱜᱞᱟ ᱦᱟ᱾ ᱪᱮᱫᱟᱜ? ᱪᱮᱫᱟᱜ ᱟᱫᱚ ᱵᱟᱢ ᱧᱩᱨᱩᱜᱼᱟ? ᱢᱚᱱᱛᱚᱨ ᱛᱮ ᱵᱟᱹᱧ ᱧᱩᱨᱩᱜᱼᱟ᱾ ᱚ, ᱚᱱᱟ ᱜᱮ ᱟᱫᱚ ᱵᱟᱢ ᱞᱟᱹᱭᱟ, ᱵᱟᱹᱧ ᱧᱩᱨᱩᱜᱼᱟ᱾ ᱵᱟᱲᱟᱭᱟᱢ, ᱥᱟᱵ ᱵᱮᱱ ᱜᱚᱫᱚ, ᱱᱩᱱᱩ, ᱜᱚᱫᱚ, ᱢᱩᱱᱩ, ᱢᱮᱱ ᱨᱮ ᱢᱟ, ᱱᱮ, ᱱᱮ, ᱢᱟ, ᱱᱮ, ᱱᱮ, ᱱᱮ᱾ ᱚᱠᱚᱭ ᱱᱟᱠᱚ ᱯᱮᱲ ᱯᱮᱯᱮᱴ ᱠᱮᱫ ᱛᱤᱧᱟᱹ ᱱᱟ ᱜᱤᱫᱽᱨᱟᱹ ᱫᱚ? ᱪᱮᱫ? ᱥᱟᱵᱮᱱ, ᱥᱟᱵᱮᱱ᱾ ᱳᱭ, ᱥᱟᱵ ᱠᱮᱫᱟᱞᱤᱧ᱾ ᱥᱟᱵ ᱠᱮᱫᱟ ᱵᱮᱱ? ᱟᱨ ᱱᱚᱣᱟ ᱥᱤᱫᱷᱟᱹ ᱨᱮ ᱥᱟᱵ ᱵᱮᱱ, ᱱᱚᱣᱟ ᱥᱤᱫᱷᱟᱹ ᱨᱮ᱾ ᱦᱳᱭ, ᱱᱚᱝᱠᱟ ᱜᱮ᱾ ᱦᱮᱸ, ᱦᱮᱸ, ᱦᱮᱸ᱾ ᱟᱢᱮ ᱢᱮᱱ ᱠᱮᱫᱟ ᱛᱷᱚᱨ᱾ ᱦᱮᱸ, ᱟᱢ ᱦᱚᱸ ᱱᱩᱭ᱾ ᱦᱳᱭ᱾ ᱦᱩᱸ, ᱫᱮᱥᱤ ᱠᱩᱲᱪᱟᱹ ᱵᱚᱦᱚᱜ ᱠᱟᱱᱟ ᱜᱤᱫᱽᱨᱟᱹ, ᱟᱹᱰᱤᱢ ᱨᱚᱲᱮᱫ ᱠᱟᱱ᱾ ᱦᱟᱛᱞᱟ ᱢᱮ ᱤᱥᱤᱱ ᱠᱟᱨᱠᱮ ᱠᱚᱴᱚᱜ ᱡᱚᱢ ᱠᱟᱨᱠᱮ ᱜᱮ ᱥᱟᱞᱟ᱾ ᱦᱳᱭ, ᱢᱟ ᱛᱟᱲᱟᱢ ᱢᱮ᱾ ᱫᱚᱦᱚᱭ ᱢᱮ, ᱫᱚᱦᱚᱭ ᱢᱮ᱾ ᱪᱮᱫᱟᱭᱟ? ᱦᱮᱸ ᱨᱮ᱾ ᱟᱢ ᱫᱚᱦᱚᱭ ᱢᱮ, ᱵᱟᱹᱲᱦᱤᱭᱟᱹ ᱛᱮ᱾ ᱤᱧ ᱢᱮᱛᱟᱜ ᱢᱮᱭᱟ ᱥᱮ ᱱᱚᱝᱠᱟ ᱜᱮ? ᱟᱨᱮ, ᱟᱢ ᱫᱚᱦᱚᱭᱟᱢ ᱛᱚᱵᱮ ᱛᱚ, ᱤᱧ ᱵᱟᱵᱮᱨ ᱵᱟᱵᱮᱨ ᱛᱤᱧ ᱛᱟᱲᱟᱢ ᱫᱟ, ᱧᱮᱞ ᱢᱮ᱾ ᱫᱚᱦᱚᱭ ᱢᱮ᱾ ᱪᱚᱞᱚ, ᱛᱷᱟᱭᱚ, ᱛᱷᱟᱭᱚ ᱯᱮ, ᱛᱷᱟᱭᱚ ᱯᱮ, ᱛᱷᱟᱭᱚ ᱯᱮ᱾ ᱛᱷᱟᱭᱚ ᱯᱮ, ᱛᱷᱟᱭᱚ ᱯᱮ, ᱛᱷᱟᱭᱚ ᱯᱮ, ᱛᱷᱟᱭᱚ ᱢᱮ, ᱟᱢ ᱛᱷᱟᱭᱚ ᱢᱮ, ᱜᱩᱜᱩᱲᱟᱹ᱾ ᱛᱷᱟᱭᱚᱭ ᱢᱮ ᱟᱢ᱾ ᱦᱳᱭ, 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 ᱦᱳᱭ᱾ ᱦᱳᱭ, ᱪᱚᱞᱚ᱾ ᱛᱷᱟᱭᱚ ᱢᱮ, ᱛᱷᱟᱭᱚ ᱢᱮ᱾ ᱚᱠᱟᱨᱮᱧ ᱧᱩᱨ ᱞᱮᱱᱟ? ᱚᱠᱟᱨᱮᱧ ᱧᱩᱨ ᱞᱮᱱᱟ? ᱚ, ᱢᱟᱱᱮ ᱵᱟᱢ ᱧᱩᱨ ᱞᱮᱱᱟ? ᱛᱚᱵᱮ? ᱱᱟᱥᱮᱱᱟᱜ ᱛᱮ ᱯᱮᱨᱮᱡ ᱠᱟᱱ ᱫᱚᱭ ᱱᱩᱭ ᱫᱚ, ᱡᱚᱛᱚᱣᱟᱜ ᱜᱮ ᱵᱟᱲᱟᱭ ᱠᱟᱱᱟᱭ᱾ ᱟᱫᱚ ᱢᱤᱫ ᱠᱟᱛᱷᱟ ᱢᱮᱱ ᱥᱟᱱᱟᱭᱮᱫᱤᱧᱟ, ᱦᱳᱭ᱾ ᱟᱡ ᱢᱟ ᱵᱟᱭ ᱨᱚᱲᱮᱫ ᱠᱟᱱᱟ᱾ ᱟᱪᱪᱷᱟ, ᱱᱚᱜᱼᱚᱭ᱾ ᱦᱮᱸ᱾ ᱟᱫᱚ ᱱᱚᱣᱟ ᱠᱚᱢᱟ ᱢᱩᱫᱩᱜ ᱟᱞᱮ᱾ ᱦᱳᱭ᱾ ᱟᱫᱚ ᱱᱚᱣᱟ ᱢᱮᱞᱟ ᱨᱮ ᱛᱷᱚᱲᱟ ᱜᱟᱱᱮᱢ ᱧᱮᱞ ᱦᱚᱪᱚ ᱞᱮᱭᱟ᱾ ᱛᱷᱚᱲᱟ ᱜᱟᱱ ᱮ ᱧᱮᱞᱟ, ᱪᱮᱫ ᱮ ᱧᱮᱞᱟ? ᱢᱩᱴᱩ ᱯᱟᱛᱞᱩ? ᱱᱮᱛᱟᱨ ᱠᱚ ᱜᱤᱫᱽᱨᱟᱹ ᱢᱟ ᱚᱱᱟ ᱜᱮᱠᱚ ᱧᱮᱞ, ᱢᱩᱴᱩ ᱯᱟᱛᱞᱩ᱾ ᱚᱱᱟ ᱫᱚ ᱵᱟᱝᱟ᱾ ᱦᱮᱸ, ᱛᱚᱵᱮ ᱪᱮᱫ? ᱢᱟᱱᱮ ᱚᱱᱟ ᱠᱚᱨᱮ ᱪᱮᱫ ᱠᱚᱠᱚ ᱫᱚᱠᱟᱱ ᱵᱟᱲᱟ ᱟᱠᱚ, ᱚᱱᱟ ᱫᱚᱠᱟᱱ ᱟᱠᱚ ᱚᱱᱟ ᱤᱭᱟᱹ, ᱛᱮᱨᱮ, ᱦᱳᱭ᱾ ᱛᱮᱨᱮ ᱢᱮᱨᱮ᱾ ᱞᱟᱹᱰᱩ ᱠᱚ᱾ ᱞᱟᱹᱰᱩᱧ ᱢᱮᱱᱫᱟ, ᱛᱮᱨᱮ ᱢᱮᱨᱮ ᱡᱟᱹᱱᱤᱡ᱾ ᱮᱭᱟ, ᱩᱱᱤᱴᱟᱜ ᱢᱮᱛᱟᱭ ᱢᱮ, ᱯᱟᱴᱨᱟᱣ ᱪᱮ ᱜᱩᱝᱜᱲᱟᱹ᱾ ᱦᱳᱭ, ᱚᱱᱠᱟ ᱜᱮ I love you ᱢᱮᱛᱟᱭ ᱢᱮ᱾ ᱢᱮᱛᱟᱭ ᱢᱮ ᱰᱟᱭᱨᱮᱠᱴ᱾ ᱚᱱᱟ ᱮᱜᱮᱨ ᱦᱚᱸ I love you ᱵᱩᱡᱷᱟᱹᱣᱟ ᱩᱱᱤ᱾ ᱢᱮᱛᱟᱭ ᱢᱮ ᱫᱩ, ᱪᱟᱞᱟᱜ ᱢᱮ, ᱯᱟᱜ ᱯᱮ ᱯᱮ ᱯᱚᱸ᱾ ᱫᱩ᱾ ᱩᱱᱤ ᱫᱚ ᱪᱮᱫ ᱜᱩᱝᱜᱩᱲᱟᱹ ᱜᱤᱫᱽᱨᱟᱹ ᱠᱟᱱᱟᱭ ᱭᱟ᱾ ᱥᱟᱱᱟᱢᱮ ᱜᱟᱲᱵᱟᱲᱟ ᱪᱟᱵᱟ ᱠᱮᱜᱼᱟ᱾ ᱮ ᱱᱟ᱾ ᱦᱳᱭ᱾ ᱟᱪᱪᱷᱟ, ᱟᱢᱟᱜ ᱧᱩᱛᱩᱢ ᱫᱚ ᱪᱮᱫ ᱠᱟᱱᱟ? ᱢᱮᱛᱟᱭ ᱢᱮ ᱯᱟᱭᱚ, ᱦᱩᱸᱰᱨᱮ ᱱᱩᱭ ᱦᱤᱞᱤ ᱜᱤᱫᱽᱨᱟᱹ ᱵᱟᱹᱧ ᱛᱟᱨᱟ ᱵᱟᱭ ᱱᱚᱰᱮ᱾ ᱪᱟᱞᱟᱜ ᱢᱮ᱾ ᱟᱞᱚ, ᱥᱟᱱᱟᱢ ᱯᱞᱮᱴ ᱱᱚᱢᱵᱚᱨ ᱞᱟᱝ ᱛᱷᱤᱭᱟᱹ ᱞᱚᱴᱚᱡ ᱛᱟᱢᱟ᱾ ᱟᱪᱪᱷᱟ ᱱᱚᱜᱼᱚᱭ᱾ ᱦᱳᱭ᱾ ᱮᱭᱟ, ᱢᱟᱲᱟᱝ ᱨᱮ ᱢᱟ ᱧᱩᱛᱩᱢ ᱢᱟ ᱵᱟᱢ ᱠᱩᱞᱤ ᱞᱮᱫ ᱞᱮᱭᱟ᱾ ᱦᱮᱸ᱾ ᱟᱨ ᱱᱤᱛᱚᱜ ᱮᱢ ᱠᱩᱞᱤᱭᱮᱫ ᱞᱮᱭᱟ ᱪᱮᱫᱟᱜ? ᱟᱫᱚ ᱱᱤᱛᱤᱧ ᱠᱩᱞᱤᱭᱮᱫ ᱯᱮᱭᱟ, ᱟᱫᱚ ᱪᱮᱫ? ᱪᱤᱠᱟᱹᱭ? ᱫᱟᱜ ᱥᱮᱫ ᱤᱧ ᱤᱫᱤᱭᱟ? ᱦᱚᱸ, ᱫᱚᱦᱚ ᱠᱟᱜ ᱟᱹᱧ ᱢᱮᱱᱫᱟ, ᱫᱟᱜ ᱥᱮᱫ ᱤᱫᱤᱭ ᱢᱮ ᱡᱟᱹᱱᱤᱡ᱾ ᱮᱱᱟ ᱧᱩᱛᱩᱢ ᱞᱟᱹᱭ ᱢᱮ ᱢᱟᱲᱟᱝ᱾ ᱤᱧᱟᱹᱜ ᱧᱩᱛᱩᱢ? ᱦᱳᱭ, ᱪᱚᱝ ᱠᱟᱫᱮᱭᱟ ᱠᱚ ᱜᱤᱫᱽᱨᱟᱹ ᱫᱚ᱾ ᱵᱟᱢ ᱡᱚᱴᱮᱫ ᱦᱚᱪᱚᱣᱟᱜ ᱠᱟᱱ ᱩᱱᱤ ᱫᱚᱜᱽᱞᱟ ᱢᱟ᱾ ᱟᱞᱚᱢ ᱰᱤᱥᱴᱟᱵ ᱤᱧᱟ ᱥᱮ, ᱥᱟᱹᱨᱫᱤ ᱠᱟᱹᱱᱟᱹᱧ ᱱᱚᱰᱮ᱾ ᱠᱟᱹᱢᱤ ᱨᱤᱧ ᱞᱟᱜᱟᱣ ᱠᱟᱱᱟ ᱟᱨ ᱩᱱᱤ ᱚᱸᱰᱮ ᱩᱱᱤ ᱢᱮᱛᱟᱭ ᱢᱮ᱾ ᱵᱟᱹᱦᱩ, ᱰᱟᱭᱨᱮᱠᱴ ᱵᱟᱹᱦᱩ, ᱵᱟᱹᱦᱩ, ᱵᱟᱹᱦᱩ ᱚᱱᱠᱟᱭ ᱢᱮ᱾ ᱮᱱᱟ ᱧᱩᱛᱩᱢ ᱞᱟᱹᱭ ᱢᱮ, ᱧᱩᱛᱩᱢ ᱞᱟᱹᱭ ᱢᱮ᱾ ᱦᱳᱭ, ᱤᱧᱟᱹᱜ ᱧᱩᱛᱩᱢ ᱫᱚ ᱜᱩᱝᱜᱩᱲᱟ ᱜᱤᱫᱽᱨᱟᱹ ᱫᱚ ᱱᱟ, ᱟᱞᱟᱝ ᱴᱷᱮᱱ ᱦᱤᱡᱩᱜ ᱠᱟᱱᱟ᱾ ᱪᱮᱫ ᱮᱢ ᱞᱟᱹᱭ ᱠᱮᱫᱟ, ᱪᱮᱫ ᱧᱩᱛᱩᱢ? ᱡᱷᱟᱞᱢᱩᱲᱤ᱾ ᱦᱮ ᱵᱟᱵᱟ, ᱡᱷᱟᱞᱢᱩᱲᱤ᱾ ᱧᱩᱛᱩᱢ ᱠᱟᱱ ᱛᱟᱭᱟ ᱡᱷᱟᱞᱢᱩᱲᱤ᱾ ᱮᱱᱟ ᱟᱢᱟᱜ ᱧᱩᱛᱩᱢ ᱛᱮ ᱦᱚᱲ ᱠᱚ ᱱᱟᱥᱛᱟᱜ ᱠᱟᱱᱟ᱾ ᱮ, ᱡᱷᱟᱞᱢᱩᱲᱤ ᱫᱚ ᱵᱟᱝᱟ᱾ ᱡᱷᱚᱞᱢᱩᱞᱤ᱾ ᱚ ᱵᱟᱵᱟ, ᱡᱷᱚᱞ ᱜᱮᱛᱟᱭᱟ ᱧᱩᱛᱩᱢ, ᱵᱟᱠᱚ ᱥᱟᱯᱷᱟ ᱵᱟᱲᱟ ᱟᱠᱟᱜᱼᱟ᱾ ᱢᱮᱱᱫᱟ ᱟᱵᱤ ᱫᱚ ᱵᱟᱦᱟ ᱥᱚᱦᱨᱟᱭ ᱨᱮ, ᱟᱢᱟᱜ ᱞᱩᱛᱩᱨ ᱨᱮ ᱪᱤᱠᱟ ᱜᱮᱛᱟᱢᱟ? ᱪᱤᱠᱟ ᱜᱮᱭᱟ? ᱮ, ᱟᱢᱟᱜ ᱞᱩᱛᱩᱨ ᱨᱮ ᱯᱟᱥᱮᱡ ᱵᱟᱹᱲᱤᱡ ᱟᱠᱟᱱᱟ᱾ ᱵᱟᱹᱲᱤᱡ? ᱰᱟᱠᱴᱚᱨ ᱴᱷᱮᱱ ᱤᱫᱤ ᱦᱩᱭᱩᱜᱼᱟ, ᱟᱨ ᱵᱟᱠᱷᱟᱱ ᱚᱱᱟ ᱞᱩᱛᱩᱨ ᱵᱚᱱ ᱚ ᱦᱚ ᱦᱚ, ᱡᱷᱚᱞᱢᱩᱞᱤ, ᱴᱷᱤᱠ ᱜᱮᱭᱟ, ᱡᱷᱚᱞᱢᱩᱞᱤ᱾ ᱤᱧᱟᱹᱜ ᱧᱩᱛᱩᱢ ᱫᱚ ᱥᱟᱲ ᱯᱚᱴᱚ᱾ ᱚ, ᱮ, ᱟᱢᱟᱜ ᱢᱟ ᱵᱟᱹᱧ ᱠᱩᱞᱤ ᱟᱠᱟᱫ ᱢᱮ ᱫᱚ᱾ ᱟᱨ ᱱᱩᱭᱟᱜ, ᱟᱢᱟᱜ ᱫᱚ ᱪᱮᱫ ᱧᱩᱛᱩᱢ ᱭᱟ? ᱫᱩᱜᱩ ᱵᱚᱛᱚᱞ᱾ ᱫᱩ ᱵᱚᱛᱚᱞ᱾ ᱚ, ᱚᱱᱟᱜᱮ ᱫᱩ ᱵᱚᱛᱚᱞ ᱠᱟᱱ ᱛᱟᱭᱟ᱾ ᱪᱮᱫ ᱧᱩᱛᱩᱢ ᱦᱩᱭᱱᱟ ᱫᱩ ᱵᱚᱛᱚᱞ ᱫᱚ? ᱟᱪᱪᱷᱟ, ᱱᱚᱜᱼᱚᱭ᱾ ᱦᱮᱸ? ᱟᱫᱚ ᱟᱵᱮᱱ ᱫᱚ ᱱᱚᱣᱟ ᱢᱮᱞᱟ ᱴᱟᱺᱰᱤ ᱨᱮ ᱟᱵᱮᱱ ᱢᱚᱛᱚ ᱵᱮᱱ ᱦᱮᱡ ᱟᱠᱟᱱᱟ? ᱟᱹᱞᱤᱧ ᱢᱚᱛᱚᱡ ᱜᱮ ᱪᱮᱠᱟᱭᱟ? ᱟᱹᱞᱤᱧ ᱫᱚ ᱵᱤᱪᱟᱨᱟ ᱞᱮ᱾ ᱮᱱᱟ ᱱᱩᱠᱩ ᱠᱚᱲᱟ ᱜᱤᱫᱽᱨᱟᱹ ᱫᱚ ᱟᱞᱟᱝ ᱥᱮᱫ ᱜᱮ ᱦᱤᱡᱩᱜ ᱠᱟᱱᱟ ᱱᱟ? ᱦᱳᱭ᱾ ᱛᱷᱤᱨᱤᱧ ᱢᱮ ᱟᱫᱚ ᱨᱚᱜᱞᱟ᱾ ᱮᱱᱟ ᱱᱩᱭ ᱠᱚᱲᱟ ᱜᱤᱫᱽᱨᱟᱹ ᱫᱚ ᱞᱟᱹᱰᱩ ᱫᱚᱠᱟᱱ ᱥᱮᱫ ᱤᱫᱤᱭᱮ ᱵᱮᱱ ᱥᱮ᱾ ᱤᱱᱠᱟᱛᱮ ᱞᱟᱹᱰᱩ ᱦᱚᱸ ᱵᱟᱭ ᱠᱤᱨᱤᱧᱟ ᱵᱟᱠᱷᱟᱱ᱾ ᱤᱫᱤ ᱠᱟᱱᱟᱞᱤᱧ ᱤᱫᱤ ᱠᱤᱱ ᱢᱮ, ᱤᱫᱤ ᱠᱤᱱ ᱢᱮ ᱞᱟᱹᱰᱩ ᱡᱚᱢ᱾ ᱚ, ᱱᱚᱰᱮ ᱵᱚᱞᱮ ᱵᱟᱹᱦᱩ, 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 ᱵᱷᱟᱜᱽ᱾ ᱪᱮᱫ ᱭᱟ ᱦᱩᱭᱱᱟ ᱵᱟᱹᱦᱩ, ᱵᱟᱹᱦᱩ, ᱵᱷᱟᱜᱽ? ᱵᱟᱹᱦᱩ ᱫᱚᱠᱚ ᱦᱟᱹᱴᱤᱧ ᱠᱚᱣᱟ? ᱞᱟᱹᱰᱩ ᱫᱚᱠᱟᱱ ᱥᱮᱫ ᱤᱫᱤᱭᱮ ᱵᱮᱱ ᱟᱨ ᱟᱨ ᱠᱷᱩᱵ ᱰᱷᱮᱨ ᱞᱟᱹᱰᱩ ᱠᱤᱨᱤᱧ ᱦᱚᱪᱚᱭᱮ ᱵᱮᱱ, ᱦᱳᱭ? ᱞᱟᱹᱰᱩ ᱢᱟ ᱵᱟᱭ ᱠᱤᱨᱤᱧᱮᱫ ᱠᱟᱱ ᱱᱩᱭ ᱢᱟ᱾ ᱪᱩᱯ᱾ ᱦᱚᱸ, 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 ᱱᱚᱝᱠᱟ ᱵᱚᱞᱮ ᱢᱮᱛᱟ ᱠᱤᱱ ᱠᱟᱱᱟ ᱵᱚᱞᱮ, ᱟᱫᱚ ᱠᱤᱱ ᱢᱮᱱᱫᱟ, "ᱵᱟᱝ, ᱚᱱᱠᱟ?" ᱦᱳᱭ, ᱚᱱᱟ ᱠᱟᱛᱷᱟ ᱜᱤᱧ ᱢᱮᱱᱫᱟ, ᱟᱫᱚᱭ ᱢᱮᱱᱫᱟ ᱵᱚᱞᱮ, "ᱵᱟᱹᱦᱩ ᱞᱟᱝ ᱵᱷᱟᱜᱽ ᱠᱤᱱᱟᱹ᱾" ᱚᱱᱟᱧ ᱵᱩᱡᱷᱟᱹᱣ ᱫᱟ ᱤᱧ ᱫᱚ᱾ ᱵᱚᱞᱮ ᱤᱫᱤᱭᱮᱫ ᱠᱤᱱ ᱜᱮᱭᱟ, ᱟᱫᱚᱭ ᱠᱤᱱ ᱠᱟᱛᱷᱟ ᱵᱚᱞᱮ, "ᱵᱟᱝ", ᱚᱱᱟ ᱠᱟᱛᱷᱟ᱾ ᱪᱤᱠᱟᱹ? ᱵᱟᱹᱦᱩ ᱦᱟᱱᱛᱮ ᱨᱮᱱ ᱟᱹᱛᱩ ᱨᱮ ᱪᱚᱜ ᱢᱟ᱾ ᱨᱚᱜᱽᱞᱟ ᱜᱤᱫᱽᱨᱟᱹ ᱫᱚ ᱪᱮᱫᱟᱜ ᱭᱟ ᱱᱚᱜᱼᱚ ᱱᱚᱰᱮ ᱫᱚᱭ ᱩᱫᱩᱜᱚᱜ ᱠᱟᱱᱟ, ᱦᱟᱸᱰᱮ ᱫᱚᱭ ᱩᱫᱩᱜ ᱫᱟ? ᱟᱫᱚ ᱤᱧ ᱢᱟ ᱤᱱᱟᱹ ᱨᱮᱜᱮᱧ ᱵᱩᱡᱷᱟᱹᱣ ᱠᱮᱫ, ᱢᱮᱨᱮ ᱥᱟᱛ ᱪᱤᱴᱤᱝ ᱦᱳ ᱨᱟᱦᱟ ᱦᱟᱭ ᱡᱤ, ᱦᱮᱸ? ᱟᱢ ᱡᱟᱦᱟᱸ ᱞᱮᱠᱟᱛᱮ ᱞᱟᱹᱰᱩ ᱡᱚᱢ ᱦᱚᱪᱚ ᱠᱤᱱ ᱢᱮ, ᱞᱟᱹᱰᱩ ᱡᱩᱫᱤ ᱵᱟᱢ ᱡᱚᱢ ᱦᱚᱪᱚ ᱠᱤᱱᱟ ᱠᱷᱟᱱ ᱫᱚᱠᱟᱱ ᱵᱟᱞᱟ ᱟᱢ ᱡᱚᱢᱮ ᱢᱮ᱾ ᱨᱟᱹᱜᱤ ᱦᱚᱪᱚ ᱢᱮᱭᱟ᱾ ᱤᱫᱤ ᱠᱤᱱ ᱢᱮ, ᱩᱱᱟᱹᱜ ᱪᱟᱱᱥ ᱮᱢ ᱧᱟᱢ ᱫᱟ, ᱯᱟᱭᱚᱨ ᱨᱚᱜᱽᱞᱟ ᱦᱚᱸ᱾ ᱤᱧ ᱢᱟ ᱟᱹᱰᱤ ᱨᱟᱜ ᱤᱧ ᱟᱹᱭᱠᱟᱹᱣ ᱫᱟ᱾ ᱦᱮᱸ, ᱦᱮᱸ, ᱵᱟᱨᱭᱟ, ᱵᱟᱨᱭᱟ, ᱵᱟᱨᱭᱟ᱾ ᱱᱩᱭ ᱫᱚ ᱮᱱᱠᱟᱛᱮ ᱫᱚ ᱵᱟᱭ ᱵᱩᱡᱷᱟᱹᱣᱟ᱾ ᱤᱱᱠᱟᱛᱮ ᱨᱚᱲ ᱦᱚᱸ ᱵᱟᱭ ᱨᱚᱲ ᱫᱟᱲᱮᱭᱟᱜ ᱠᱟᱱᱟ᱾ ᱦᱮᱸ᱾ ᱛᱤ ᱨᱮ ᱥᱟᱵᱮᱱ ᱵᱟᱱᱟ ᱦᱚᱲ ᱛᱮ ᱟᱨ ᱞᱟᱹᱰᱩ ᱫᱚᱠᱟᱱ ᱚᱨ ᱤᱫᱤᱭᱮ ᱵᱮᱱ᱾ ᱜᱚᱜ ᱤᱫᱤ ᱵᱮᱱ, ᱜᱚᱜ ᱤᱫᱤ ᱵᱮᱱ ᱟᱨ ᱛᱟᱞᱮ ᱰᱚᱭᱟ ᱨᱮ ᱞᱟᱫ ᱜᱚᱡᱮ ᱵᱮᱱ ᱱᱩᱭ ᱥᱟᱞᱟ᱾ ᱤᱧ ᱦᱚᱸ ᱛᱟᱦᱮᱸ ᱛᱟᱦᱮᱸ ᱛᱮᱧ ᱨᱟᱸᱜᱟᱣ ᱪᱟᱵᱟᱣ ᱠᱟᱱᱟ᱾ ᱫᱮᱞᱟ ᱞᱟᱝ ᱤᱫᱤᱭᱮᱭᱟ ᱱᱩᱭ ᱫᱚ ᱞᱟᱹᱰᱩ ᱧᱟᱢ᱾ ᱦᱮᱸ, ᱤᱫᱤᱭ ᱵᱮᱱ, ᱤᱫᱤᱭ ᱵᱮᱱ᱾ ᱮᱭ, ᱜᱩᱢᱲᱟ ᱜᱤᱫᱽᱨᱟᱹ, ᱪᱮᱫ ᱛᱟᱢ ᱧᱩᱛᱩᱢ? ᱵᱟᱹᱵᱩ, ᱵᱟᱹᱵᱩ᱾ ᱦᱮᱸ, ᱵᱟᱹᱦᱩ ᱟᱭ ᱵᱮᱱ᱾ ᱵᱟᱰᱟᱭᱟ, ᱮᱱᱠᱟᱛᱮ ᱵᱟᱭ ᱪᱟᱞᱟᱜᱼᱟ᱾ ᱟᱵᱮᱱ ᱫᱚ ᱤᱫᱤᱭᱮ ᱵᱮᱱ ᱮᱱᱠᱟ ᱛᱮᱜᱮ᱾ ᱞᱟᱹᱰᱩᱢ ᱡᱚᱢ ᱦᱚᱪᱚ ᱞᱤᱧ ᱜᱮᱭᱟ? ᱵᱟᱭ ᱨᱚᱲᱟ᱾ ᱦᱟᱱᱟ ᱱᱟ ᱠᱟᱛᱷᱟ ᱵᱟᱭ ᱢᱮᱱᱟ᱾ ᱦᱮᱸ ᱭᱟ, ᱱᱚᱝᱠᱟᱭ ᱢᱮᱱᱟ ᱦᱟᱸᱜ, ᱩᱰᱩᱠᱚᱜᱼᱟ᱾ ᱵᱚᱠᱟ ᱜᱟᱲᱟᱝ ᱫᱚ᱾ ᱞᱟᱹᱰᱩᱢ ᱡᱚᱢ ᱦᱚᱪᱚ ᱞᱤᱧ ᱜᱮᱭᱟ? ᱮ ᱜᱩᱢᱲᱟ ᱜᱤᱫᱽᱨᱟᱹ᱾ ᱚᱠᱚᱭ ᱛᱮ ᱱᱩᱭ ᱢᱮᱨᱚᱢᱮ ᱛᱟᱦᱮᱸ ᱞᱮᱱ ᱠᱷᱟᱱ ᱵᱚᱠᱚᱲ ᱵᱚᱫᱟ ᱢᱚᱡᱮ ᱛᱟᱦᱮᱸ ᱠᱚᱜᱼᱟ, ᱵᱟᱝᱟ? ᱚᱱᱟ ᱠᱚ ᱵᱩᱡᱷᱟᱹᱣ ᱠᱮᱭᱟ ᱡᱟᱦᱟᱸᱭ ᱦᱚᱲ᱾ ᱦᱚᱲ ᱦᱩᱭ ᱠᱟᱛᱮ ᱟᱡ ᱠᱷᱟᱹᱞᱤ ᱵᱚ, ᱪᱮᱫ ᱮ ᱵᱩᱡᱷᱟᱹᱣ? ᱢᱮᱰᱚᱢ ᱜᱮ᱾ ᱥᱟᱞᱟ ᱟᱹᱰᱤ ᱛᱮᱫ ᱨᱟᱹᱜᱤᱢ ᱟᱹᱭᱠᱟᱹᱣᱟ᱾ ᱤᱧ ᱜᱚᱜᱚᱣᱟᱜ ᱞᱟᱡ ᱠᱷᱚᱱ ᱡᱚᱱᱚᱢ ᱮᱱ ᱛᱮ ᱤᱧ ᱨᱟᱸᱜᱟᱣ ᱜᱤᱧ ᱟᱹᱭᱠᱟᱹᱣ ᱫᱟ᱾ ᱦᱮᱸ ᱢᱟ, ᱦᱚᱸᱜᱼᱚᱭ ᱤᱫᱤᱭᱮ ᱵᱮᱱ, ᱦᱮᱸ, ᱦᱮᱸ, ᱠᱚᱫᱚ ᱤᱫᱤᱭᱮ ᱵᱮᱱ, ᱦᱮᱸ᱾ ᱱᱩᱭ ᱫᱚ ᱟᱹᱰᱤ ᱴᱮᱞᱮᱱᱴ ᱵᱟᱞᱟ ᱠᱚᱲᱟ ᱠᱟᱱᱟ, ᱪᱮᱫ ᱮᱢ ᱵᱟᱲᱟᱭᱟ, ᱟᱡ ᱛᱮᱜᱮ ᱯᱮᱱᱴ ᱠᱚᱭ ᱦᱚᱨᱚᱜᱟ, ᱪᱮᱫ ᱦᱚᱸ ᱟᱨᱚᱱ ᱫᱚ ᱵᱟᱝ ᱦᱩᱭᱩᱜ ᱛᱟᱵᱮᱱᱟ᱾ ᱟᱹᱞᱤᱧ ᱫᱚᱞᱤᱧ ᱢᱮᱱ ᱫᱟ ᱥᱮ ᱟᱹᱞᱤᱧ ᱦᱚᱨᱚᱜ ᱦᱩᱭᱩᱜ ᱛᱟᱹᱞᱤᱧ, ᱵᱟᱠᱷᱟᱡ ᱫᱚ ᱟᱹᱰᱤ ᱢᱩᱥᱠᱤᱞ᱾ ᱵᱟᱝ, ᱟᱹᱰᱤ ᱢᱚᱡᱽ ᱜᱤᱫᱽᱨᱟᱹ ᱠᱟᱱᱟᱭ, ᱮ ᱱᱩ, ᱦᱮᱸ᱾ ᱦᱮᱸ, ᱵᱟᱢ ᱡᱚᱴᱮᱫ ᱦᱚᱪᱚᱣᱟᱜ ᱠᱟᱱ ᱱᱤᱛᱚᱜ ᱢᱟ, ᱦᱩᱥᱧᱟᱹᱨ ᱱᱟ᱾ ᱦᱩᱥᱧᱟᱹᱨ ᱱᱟᱭ ᱛᱮ ᱵᱟᱹᱧ ᱡᱚᱴᱮᱫ ᱦᱚᱪᱚᱣᱟᱜᱼᱟ᱾ ᱯᱟᱹᱦᱤᱞ ᱫᱚ ᱠᱚᱲᱟ ᱠᱚ ᱢᱮᱱᱮᱫ ᱛᱟᱦᱮᱸᱫ ᱵᱚᱞᱮ ᱫᱩᱞᱟᱹᱲ ᱞᱟᱹᱜᱤᱫ ᱟᱠ ᱵᱟᱠᱟ ᱵᱟᱲᱟᱭ ᱠᱟᱱ ᱛᱟᱦᱮᱸᱫ ᱠᱚ, ᱢᱟ, ᱢᱟ, ᱢᱟ᱾ ᱱᱮᱛᱟᱨ ᱢᱟ ᱠᱩᱲᱤ ᱜᱮᱠᱚ ᱟᱠ ᱵᱟᱠᱟ ᱵᱟᱲᱟᱭ ᱠᱟᱱ᱾ ᱵᱟᱢ ᱟᱸᱡᱚᱢ ᱠᱟᱜ ᱠᱚᱣᱟ ᱠᱩᱲᱤ ᱪᱮᱫ ᱠᱚ ᱢᱮᱱᱫᱟ? ᱩᱥᱟᱹᱨᱟ ᱩᱥᱟᱹᱨᱟ ᱜᱚᱫ ᱢᱮ, ᱯᱷᱟᱭᱫᱟ ᱩᱴᱷᱟᱹᱣ ᱢᱮ᱾ ᱵᱤᱫᱩᱣᱟᱹ ᱫᱚ ᱪᱮᱫᱟᱜ ᱤᱧ ᱩᱥᱟᱹᱨᱟ ᱩᱥᱟᱹᱨᱟ ᱜᱚᱫᱟ ᱟᱨᱤᱧ ᱯᱷᱟᱭᱫᱟᱧ ᱩᱴᱷᱟᱹᱣᱟ? ᱪᱮᱫ ᱵᱚᱞᱮ ᱵᱤᱱᱟᱹ ᱠᱟᱜᱚᱡᱽ ᱯᱚᱛᱚᱨ ᱵᱟᱞᱟ ᱜᱟᱹᱰᱤᱧ ᱪᱟᱞᱟᱣ ᱫᱚ ᱯᱩᱞᱤᱥ ᱠᱚ ᱥᱟᱵᱮᱧᱟ? ᱟᱞᱟᱝ ᱠᱟᱱᱟ ᱞᱟᱝ, ᱡᱩᱨᱤ ᱯᱟᱹᱨᱤ ᱠᱟᱱᱟ ᱞᱟᱝ, ᱪᱮᱫ ᱞᱟᱹᱜᱤᱫ ᱤᱧ ᱩᱥᱟᱹᱨᱟ ᱩᱥᱟᱹᱨᱟ ᱜᱚᱫᱟ? ᱦᱮᱸ? ᱵᱟᱹᱵᱩ᱾ ᱟᱢ ᱵᱟᱵᱟ ᱵᱟᱹᱦᱩ ᱟᱭ ᱢᱮ, ᱵᱟᱵᱟ ᱵᱟᱹᱦᱩ, ᱵᱟᱵᱟ ᱵᱟᱹᱦᱩ᱾ ᱵᱟᱹᱦᱩ ᱫᱚ᱾ ᱮᱭᱟ, ᱩᱱᱠᱤᱱ ᱤᱫᱤ ᱠᱤᱱ ᱢᱮ, ᱞᱟᱹᱰᱩ ᱡᱚᱢ ᱤᱫᱤ ᱠᱤᱱ ᱢᱮ ᱛᱩ᱾ ᱵᱟᱹᱵᱩ, ᱢᱮ᱾ ᱟᱯᱮ, ᱟᱯᱮ, ᱠᱟᱹᱞᱤ ᱯᱩᱡᱟᱹ ᱛᱤᱭᱟᱹᱜ ᱞᱮᱱ ᱜᱮᱞᱟᱝ, ᱟᱢ ᱜᱮᱞᱟᱝ ᱫᱟᱲᱮ ᱢᱮᱭᱟ ᱢᱮᱨᱚᱢ ᱵᱟᱛᱨᱚᱢ ᱞᱟ᱾ ᱪᱮᱫᱟᱜ ᱭᱟ ᱢᱮᱫ ᱢᱮᱜᱚᱜ ᱠᱟᱱᱟ? ᱨᱟᱹᱜᱤ ᱦᱚᱪᱚᱭᱤᱧ᱾ ᱤᱫᱤᱭᱮ ᱵᱮᱱ ᱠᱚᱫᱚ, ᱤᱫᱤᱭᱮ ᱵᱮᱱ᱾ ᱚ᱾ ᱵᱟᱭ ᱪᱟᱞᱟᱜ ᱠᱟᱱ ᱛᱟᱵᱮᱱᱟ᱾ ᱱᱩᱭ ᱫᱚ ᱥᱟᱹᱨᱤ ᱜᱮ, ᱱᱩᱭ ᱫᱚ ᱥᱟᱹᱨᱤ ᱜᱮ ᱪᱮᱫ ᱤᱧ ᱢᱮᱱᱟ, ᱠᱟᱜᱚᱡᱽ ᱨᱮ ᱨᱮᱫ ᱠᱟᱛᱮᱧ ᱪᱟᱯᱟᱫ ᱜᱤᱰᱤ ᱠᱟᱭᱟ᱾ ᱦᱮᱸᱫᱟᱭᱟ, ᱤᱧᱮᱢ ᱠᱩᱴᱩᱝ ᱫᱤᱧᱟ ᱥᱮ ᱟᱢᱤᱧ ᱠᱩᱴᱩᱝᱮᱫ ᱢᱮᱭᱟ? ᱵᱟᱹᱵᱩ᱾ ᱦᱮᱸ, ᱦᱮᱸ, ᱵᱚᱢ ᱞᱟᱝ ᱛᱷᱩᱨᱟᱢ ᱱᱤᱠᱟᱛᱮ ᱱᱩᱠᱤᱱᱟᱜ ᱵᱟᱵᱟ ᱦᱚᱲᱟᱜ ᱫᱚ ᱟᱹᱰᱤ ᱰᱷᱮᱨ ᱱᱟᱠᱷᱨᱟ ᱰᱷᱮᱨ ᱮᱱ ᱛᱟᱵᱮᱱᱟ᱾ ᱮ, ᱱᱚ, ᱦᱤᱡᱩᱜ ᱢᱮ᱾ ᱟᱡ ᱜᱚ, ᱯᱟᱲᱟᱣ ᱱᱟᱭ, ᱯᱟᱲᱟᱣ ᱱᱟᱭ, ᱯᱟᱲᱟᱣ ᱱᱟᱭ᱾ ᱮᱱᱟᱱ ᱠᱷᱚᱱ ᱞᱟᱹᱰᱩ ᱡᱚᱢ, ᱞᱟᱹᱰᱩ ᱡᱚᱢ ᱫᱚ ᱵᱟᱯᱮ ᱤᱫᱤᱭᱮᱫ ᱞᱮᱭᱟ᱾ ᱦᱮᱸ, ᱦᱟᱱᱟ ᱱᱚᱣᱟ ᱛᱮᱜᱮ ᱫᱤᱱ ᱵᱮᱱ ᱯᱟᱨᱚᱢ ᱪᱟᱵᱟ ᱠᱮᱫᱟ᱾ ᱦᱮᱸ, ᱦᱮᱸ, ᱱᱟᱹᱛᱷᱩ ᱱᱟ ᱱᱟᱰᱮ, ᱱᱟᱰᱮ ᱛᱤᱧ ᱛᱚᱜᱚᱡ ᱠᱮᱫᱟ᱾ ᱞᱟᱹᱰᱩ ᱡᱚᱢ ᱢᱮᱛᱟ ᱠᱤᱱ ᱠᱷᱟᱱ ᱜᱮ ᱯᱟᱹᱪᱟᱹᱜ ᱠᱟᱱᱟ ᱱᱩᱠᱤᱱ᱾ ᱵᱟᱹᱵᱩ᱾ ᱪᱮᱫ ᱭᱟ, ᱞᱟᱹᱰᱩ ᱡᱚᱢ ᱤᱫᱤᱧ ᱜᱮᱭᱟ? ᱵᱟᱱᱟ ᱦᱚᱲᱮᱢ ᱤᱫᱤ ᱞᱤᱧ ᱜᱮᱭᱟ? ᱢᱤᱫ ᱦᱚᱲ ᱫᱚ ᱵᱟᱝ, ᱵᱟᱱᱟ ᱦᱚᱲ᱾ ᱩᱱᱤ ᱜᱩᱝᱜᱲᱟᱹ ᱢᱟᱢ ᱡᱚᱴᱮᱫ ᱦᱚᱪᱚᱣᱟᱭ ᱠᱟᱱᱟ ᱨᱚᱜᱽᱞᱟ ᱟᱭᱳ ᱦᱚᱲ ᱦᱚᱸ᱾ ᱵᱟᱵᱟ᱾ ᱤᱧ ᱡᱚᱴᱮᱫ ᱤᱫᱤ ᱠᱟᱱ ᱠᱷᱟᱡ ᱢᱟ᱾ ᱟᱭᱳ ᱦᱚᱲ ᱦᱚᱸ ᱚᱱᱠᱟᱱ ᱜᱮᱭᱟ ᱠᱚ ᱥᱟᱞᱟ᱾ ᱵᱟᱵᱟ, ᱵᱟᱵᱟ᱾ ᱦᱮᱸ ᱭᱟ, ᱱᱟᱥᱤᱵ ᱴᱷᱤᱠ ᱜᱮ ᱛᱟᱢᱟ, ᱪᱟᱞᱟᱜ ᱢᱮᱭᱟ᱾ ᱱᱮ ᱦᱚᱲ ᱫᱚ ᱵᱚᱞᱮ ᱡᱚᱴᱮᱫ ᱤᱫᱤ ᱠᱚ ᱵᱚᱞᱮ, ᱟᱞᱚᱢ ᱡᱚᱴᱮᱫ ᱤᱫᱤᱧᱟ ᱤᱧ ᱫᱚ᱾ ᱟᱨ ᱜᱩᱝᱜᱲᱟᱹ ᱫᱚ ᱵᱚᱞᱮ ᱱᱚᱰᱮ ᱫᱷᱟᱹᱨᱤᱡ ᱡᱚᱴᱮᱫ ᱤᱫᱤ ᱵᱚᱞᱮ ᱟᱨ ᱵᱚᱞᱮ ᱢᱚᱡᱽ ᱜᱮ᱾ ᱢᱮᱛᱟᱢ ᱠᱟᱹᱱᱟᱹᱧ, ᱛᱟᱦᱮᱱ ᱯᱮ, ᱟᱞᱮ ᱫᱚᱞᱮ ᱢᱚᱰᱷᱟ ᱞᱮᱱ ᱜᱮ᱾ ᱪᱚᱞᱚ᱾ ᱦᱟᱯᱳᱭ ᱱᱚ, ᱮ ᱪᱚᱞᱚ, ᱱᱚ, ᱟᱵᱚ ᱫᱚᱵᱚᱱ ᱪᱟᱞᱟᱜᱼᱟ᱾ शुरू करेगा, शुरू कर। ᱨᱟᱠᱟᱵ, ᱵᱟᱵᱟ, ᱵᱮᱨᱮᱫ ᱠᱟᱱᱟ᱾ शुरू करेगा, शुरू। ᱦᱮᱸ, ᱟᱹᱞᱤᱧ ᱥᱩᱨᱩᱭ ᱜᱮᱭᱟ, ᱟᱢ ᱦᱚᱸ ᱥᱩᱨᱩᱭ ᱜᱮᱭᱟᱞᱤᱧ᱾ ᱥᱩᱨᱩᱭᱟᱞᱤᱧ, ᱥᱩᱨᱩᱭᱟᱞᱤᱧ᱾ ᱪᱤᱠᱟᱹ ᱠᱟᱱᱟ ᱭᱟ, ᱵᱟᱱᱟ ᱦᱚᱲ ᱞᱤᱧ ᱢᱮᱛᱟᱢ ᱠᱟᱱ ᱠᱷᱟᱡ ᱫᱚ ᱵᱟᱢ ᱤᱫᱤᱭᱮᱫ ᱞᱤᱧᱟ ᱵᱟᱱᱟ ᱦᱚᱲ ᱫᱚ᱾ ᱚ, ᱤᱫᱤ ᱠᱤᱱ ᱢᱮ, ᱵᱟ᱾ ᱵᱟᱵᱟ, ᱵᱟᱵᱟ, ᱵᱟᱵᱟ᱾ ᱦᱮᱸ, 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 ᱢᱤᱫᱴᱮᱡ ᱤᱫᱤᱭᱮᱢ ᱫᱩ᱾ ᱢᱤᱫᱴᱮᱡ᱾ ᱵᱟᱵᱟ᱾ ᱟᱹᱞᱤᱧ ᱫᱚ ᱵᱟᱱᱟ ᱦᱚᱲ ᱜᱮ, ᱢᱤᱫ ᱦᱚᱲ ᱫᱚ ᱵᱟᱹᱞᱤᱧ ᱪᱟᱞᱟᱜᱼᱟ᱾ ᱥᱟᱱᱟᱢᱮ ᱵᱟᱹᱵᱩ, ᱚᱱᱛᱮ ᱟᱞᱚᱢ ᱨᱟᱸᱜᱟᱣ ᱦᱚᱪᱚᱧᱟ, 9 ᱠᱤᱞᱳ ᱜᱟᱱ ᱨᱚᱥᱜᱩᱞᱟᱹ ᱡᱚᱢ ᱠᱟᱛᱮᱧ ᱜᱚᱡ ᱠᱚᱜᱼᱟ᱾ ᱪᱮᱫᱟᱜ ᱨᱮᱞ ᱜᱟᱹᱰᱤ ᱛᱟᱭᱚᱢ ᱨᱮ ᱛᱟᱵᱮᱨ ᱠᱟᱛᱮ ᱵᱟᱹᱧ ᱛᱮᱱ ᱜᱚᱡᱚᱜᱼᱟ ᱤᱧ? ᱟᱨ ᱪᱤᱠᱟ ᱜᱚᱡᱚᱜ ᱨᱚᱜᱽᱞᱟ, ᱨᱮᱞ ᱜᱟᱹᱰᱤ ᱢᱟ ᱪᱟᱞᱟᱜ ᱟᱨ ᱛᱟᱭᱚᱢ ᱨᱮ ᱛᱟᱵᱮᱨᱚᱜ ᱫᱚ ᱜᱚᱡᱚᱜ ᱟᱹᱧ᱾ ᱱᱚᱜᱼᱚᱭ᱾ ᱛᱤᱞ ᱵᱚᱠᱟ ᱫᱚ᱾ ᱱᱩᱠᱤᱱ ᱠᱚᱲᱟ ᱯᱤᱪᱷᱟᱹ ᱨᱮᱫᱚ ᱮᱱᱮᱡ ᱜᱮᱵᱚᱱ ᱛᱟᱦᱮᱱᱟ᱾ ᱫᱮᱞᱟ ᱮᱴᱟᱜ ᱠᱚ ᱠᱚᱲᱟ ᱵᱚᱱ ᱧᱮᱞ ᱠᱚᱣᱟ᱾ ᱫᱮᱞᱟ, ᱟᱵᱚ ᱫᱚᱵᱚᱱ ᱪᱟᱞᱟᱜᱼᱟ᱾ ᱟᱭᱢᱟ ᱰᱷᱮᱨ ᱠᱚ ᱡᱚᱢ ᱦᱚᱪᱚ ᱞᱮᱵᱚᱱᱟ᱾ ᱪᱚᱞᱚ᱾ ᱚᱯᱚᱭ ᱤᱧ ᱫᱚᱢ ᱴᱷᱮᱠᱟ ᱤᱫᱤᱧ ᱠᱟᱱᱟ, ᱢᱮᱛᱟᱢ ᱠᱟᱱ ᱴᱷᱮᱠᱟ ᱤᱫᱤᱧ ᱠᱟᱱ ᱢᱮᱱᱛᱮ ᱵᱟᱵᱟ ᱦᱚᱲᱮᱢ ᱴᱷᱮᱠᱟ ᱵᱟᱲᱟ ᱤᱫᱤᱧ ᱠᱟᱱᱟ᱾ ᱵᱟᱵᱟ᱾ ᱦᱮᱸ, ᱦᱮᱸ, ᱵᱟᱨ ᱫᱚᱢ ᱡᱚᱱᱚᱢᱚᱜ ᱢᱮ, ᱢᱤᱫᱴᱮᱱ ᱦᱟᱱᱛᱮ ᱪᱟᱞᱟᱜ ᱢᱮ, ᱢᱤᱫᱴᱮᱱ ᱱᱚᱛᱮ ᱦᱤᱡᱩᱜ ᱢᱮ᱾ ᱨᱚᱲ ᱫᱟ ᱵᱚᱞᱮ ᱵᱟᱨ ᱫᱚᱢ ᱤᱧ ᱡᱚᱱᱚᱢᱚᱜᱼᱟ ᱵᱚᱞᱮ᱾ ᱨᱟᱹᱜᱤ ᱦᱚᱪᱚ ᱢᱮᱭᱟ᱾ ᱢᱩᱭ ᱠᱟᱠᱟ ᱫᱚ ᱥᱟᱨᱟ᱾ ᱚᱱᱟᱛᱮ ᱤᱧ ᱫᱚ ᱞᱟᱦᱟ ᱨᱮᱦᱚᱸᱧ ᱵᱟᱯᱞᱟ ᱞᱮᱱᱟ, ᱩᱱᱤ ᱵᱟᱹᱦᱩ ᱠᱩᱲᱤ ᱦᱚᱸ ᱵᱟᱭ ᱛᱟᱦᱮᱸ ᱞᱮᱱ ᱛᱤᱧᱟ᱾ ᱪᱮᱫᱟᱜ ᱛᱟᱦᱮᱱᱟ ᱵᱷᱟᱞᱟ? ᱟᱹᱞᱤᱧᱟᱜ ᱥᱤᱸᱫᱽᱨᱟᱹ ᱫᱟᱱ ᱚᱠᱟ ᱦᱤᱞᱳᱜ ᱦᱩᱭᱩᱜ ᱠᱟᱱᱟ, ᱩᱱᱤ ᱦᱤᱞᱳᱜ ᱤᱧ ᱨᱮᱱ ᱮᱱᱛᱮ ᱤᱧ ᱵᱟᱹᱦᱩ, ᱩᱱᱤ ᱦᱟᱱᱦᱟᱨᱤᱧ ᱨᱮᱱ ᱠᱩᱲᱤ ᱜᱤᱫᱽᱨᱟᱹ, ᱦᱮᱸ, ᱵᱚᱞᱮ ᱩᱱᱤ ᱦᱟᱱᱦᱟᱨᱤᱧ ᱟᱡ ᱡᱟᱶᱟᱭ ᱨᱮᱱ ᱠᱩᱲᱤ ᱜᱤᱫᱽᱨᱟᱹ ᱭᱟ, ᱟᱢ ᱦᱚᱸ ᱟᱡ ᱵᱟᱵᱟ ᱨᱮᱱ ᱠᱩᱲᱤ, ᱵᱚᱞᱮ ᱩᱱᱤᱭᱟᱜ ᱵᱟᱯᱞᱟ ᱟᱨ ᱤᱧᱟᱹᱜ ᱵᱟᱯᱞᱟ ᱦᱩᱭᱩᱜ ᱠᱟᱱᱟ᱾ ᱟᱫᱚ ᱥᱤᱸᱫᱽᱨᱟᱹ ᱫᱟᱱ ᱞᱟᱦᱟ ᱨᱮᱠᱚ ᱥᱟᱡᱟᱣ ᱤᱫᱤ ᱠᱟᱱᱟ, ᱥᱟᱯᱲᱟᱣ ᱤᱫᱤ ᱠᱟᱱᱟ ᱚᱲᱟᱜ ᱨᱮ᱾ ᱟᱫᱚ ᱜᱟᱛᱮ ᱠᱩᱲᱤᱭᱟᱜ ᱥᱟᱢᱡᱷᱟᱣ ᱢᱟᱢ ᱵᱟᱰᱟᱭ ᱜᱮᱭᱟ, ᱪᱮᱫ ᱠᱚ ᱥᱟᱢᱡᱷᱟᱣ ᱠᱚᱣᱟ᱾ ᱥᱟᱢᱡᱷᱟᱣ ᱤᱫᱤ ᱠᱟᱱᱟ ᱠᱚ, "ᱦᱮᱸᱫᱟ ᱫᱤ, ᱤᱭᱟᱹ ᱱᱟᱦᱟᱜ, ᱛᱮᱧᱟᱝ ᱱᱟᱦᱟᱜ, ᱦᱟᱸᱰᱮ ᱱᱟᱦᱟᱜ ᱵᱚᱞᱮ, ᱦᱟᱸᱰᱮ ᱠᱩᱞᱦᱤ ᱨᱮ ᱱᱟᱦᱟᱜ ᱟᱞᱚᱢ ᱚᱴᱟᱜ ᱜᱚᱜ ᱟᱭᱟ ᱱᱟᱦᱟᱜ, ᱦᱮᱸ?" ᱵᱚᱞᱮ ᱯᱟᱨᱮᱥᱟᱱ ᱧᱚᱜᱮ ᱢᱮ ᱱᱟᱦᱟᱜ ᱵᱚᱞᱮ᱾ ᱵᱚᱞᱮ ᱥᱤᱸᱫᱩᱨ ᱠᱷᱟᱹᱱᱰᱤ ᱟᱞᱚᱢ ᱚᱴᱟᱜ ᱜᱚᱫᱟ, ᱵᱚᱞᱮ ᱪᱮᱠᱟᱭ ᱥᱤᱸᱫᱩᱨ ᱟᱢᱟ ᱩᱥᱟᱹᱨᱟ, ᱚᱱᱟ ᱠᱟᱛᱷᱟ᱾ ᱪᱮᱫ ᱪᱚ ᱥᱟᱹᱨᱤ ᱜᱮᱭᱟ, ᱞᱟᱹᱭᱟᱢ ᱠᱟᱱ ᱤᱧ ᱦᱚᱸᱠᱚ ᱜᱷᱚᱲᱟᱣ ᱟᱠᱟᱫᱤᱧ, ᱩᱱᱤ ᱦᱚᱸ ᱫᱟᱹᱣᱲᱟᱹ ᱨᱮᱠᱚ ᱛᱩᱞ ᱟᱠᱟᱫᱮ᱾ ᱥᱤᱸᱫᱩᱨ ᱢᱟᱧ ᱥᱟᱵ ᱴᱷᱤᱠ ᱠᱟᱜ, ᱞᱟᱹᱭᱟᱢ ᱠᱟᱹᱱᱟᱹᱧ ᱦᱩᱛᱲᱟᱹᱣ ᱵᱟᱲᱟᱭᱮᱫ ᱠᱟᱱ ᱵᱷᱩᱜᱟᱹᱜ ᱜᱮᱭᱟ ᱵᱟᱹᱧ ᱧᱟᱢᱮᱫ ᱠᱟᱱ᱾ ᱚᱠᱟ ᱠᱷᱚᱱ ᱵᱷᱚᱨᱟᱣ ᱟᱛᱮ, ᱚᱠᱟᱛᱮ, ᱚᱠᱟ ᱠᱷᱚᱱ ᱵᱷᱚᱨᱟᱣ ᱟᱛᱮ ᱵᱚᱞᱮ ᱥᱤᱸᱫᱩᱨᱮᱭᱟ ᱩᱱᱤ? ᱱᱚᱰᱮ ᱢᱟᱢ ᱜᱮᱨ ᱩᱨᱤᱡ ᱟᱠᱟᱱ, ᱱᱚᱰᱮ ᱢᱟᱢ ᱪᱤᱢᱴᱟᱹᱣ ᱟᱠᱟᱱ, ᱱᱚᱰᱮ ᱢᱟᱢ ᱞᱮᱵᱮᱫ ᱟᱠᱟᱱ᱾ ᱚᱠᱟ ᱠᱷᱚᱱᱮᱢ ᱥᱤᱸᱫᱩᱨᱮᱭᱟ ᱥᱮ? 2 ᱜᱷᱟᱱᱴᱟ ᱜᱟᱱ ᱚᱱᱠᱟ ᱚᱱᱠᱟ ᱞᱟᱹᱭᱟᱢ ᱠᱟᱱᱟ, ᱨᱟᱸᱜᱟᱣ ᱛᱮ ᱞᱟᱹᱭᱟᱢ ᱠᱟᱱᱟ, ᱫᱟᱹᱣᱲᱟᱹ ᱨᱮ ᱢᱚᱡᱽ ᱚᱠᱚᱭ ᱠᱚ ᱥᱟᱡᱟᱣ ᱟᱠᱟᱫ ᱵᱟᱦᱟ ᱠᱚ ᱪᱮᱫ ᱠᱚ ᱪᱟᱨᱮᱡ, ᱚᱱᱟ ᱪᱟᱨᱮᱡ ᱢᱤᱫᱴᱮᱡ ᱡᱤᱞᱤᱧ ᱢᱟᱪᱷᱟᱧ ᱛᱩᱫ ᱠᱮᱫᱟ ᱟᱨ ᱞᱟᱹᱭᱟᱢ ᱠᱟᱱᱟ, ᱚᱱᱟ ᱰᱮ ᱴᱮ ᱵᱷᱩᱜᱟᱹᱜ ᱤᱧ ᱧᱟᱢ ᱠᱮᱫᱟ᱾ ᱟᱡ ᱛᱚ ᱭᱮᱦᱤ ᱥᱮ ᱠᱟᱢ ᱪᱟᱞᱟᱭᱮᱸᱜᱮ᱾ ᱞᱟᱹᱭᱟᱢ ᱠᱟᱱᱟ, ᱚᱱᱟ ᱵᱷᱩᱜᱟᱹᱜ ᱨᱤᱧ ᱥᱤᱡᱷᱤ ᱴᱷᱤᱠ ᱠᱮᱫᱟ ᱟᱨ ᱢᱩ ᱥᱩᱡᱷᱤ, ᱚᱱᱟ ᱢᱩ ᱥᱩᱡᱷᱤ᱾ ᱪᱮᱫ ᱞᱟᱹᱭ ᱠᱟᱱᱟ, ᱢᱩ ᱞᱟᱹᱭ ᱠᱟᱱᱟ, ᱨᱟᱛ ᱠᱟᱛᱮᱧ ᱜᱩᱛᱩ ᱠᱮᱫ ᱛᱟᱭᱟ, ᱢᱩᱧ ᱦᱩᱲᱟᱹᱣ ᱠᱮᱫ ᱛᱟᱭᱟ᱾ ᱪᱮᱫ ᱩᱱᱤ ᱢᱟ ᱟᱹᱪᱷᱤᱢ ᱱᱚᱰᱮᱱᱟᱜ ᱟᱲᱟᱜ ᱜᱤᱰᱤ ᱠᱟᱫᱟ, ᱩᱱ ᱡᱚᱠᱷᱟᱡ ᱜᱮ ᱦᱩᱫ ᱠᱟᱛᱮᱧ ᱵᱷᱚᱨᱟᱣ ᱠᱮᱫᱟ᱾ ᱛᱚᱵᱮ ᱵᱷᱚᱨᱟᱣ ᱠᱮᱫᱟᱧ ᱞᱟᱹᱭ ᱠᱟᱱᱟ, ᱨᱟᱸᱜᱟᱣ ᱛᱮ ᱪᱟᱸᱫᱤ ᱨᱮᱭᱟᱜ ᱩᱵ ᱯᱟᱭᱴ ᱤᱧ ᱥᱟᱵ ᱠᱮᱫ ᱛᱟᱭᱟ ᱟᱨ ᱯᱟᱴᱨᱟᱜ ᱥᱤᱸᱫᱩᱨ᱾ ᱨᱟᱸᱜᱟᱣ ᱫᱚ ᱵᱟᱢ ᱨᱟᱸᱜᱟᱣ ᱥᱟᱞᱟ, ᱠᱩᱥᱤ ᱛᱮ ᱥᱮ ᱨᱟᱹᱜᱤ ᱛᱮᱢ ᱵᱟᱯᱞᱟᱜ ᱠᱟᱱᱟ ᱟᱢ? ᱩᱱᱟᱹᱜ ᱜᱷᱟᱹᱲᱤᱡ ᱯᱟᱨᱮᱥᱟᱱᱤᱧᱟ᱾ ᱯᱟᱭᱴ ᱩᱵ ᱥᱟᱵ ᱠᱟᱛᱮ ᱥᱤᱸᱫᱩᱨ ᱢᱟᱭ ᱥᱤᱸᱫᱩᱨ ᱟᱫᱮ, ᱚᱱᱟ ᱩᱵ ᱵᱤᱫ ᱦᱚᱸ ᱭᱟ ᱛᱩᱫ ᱮᱱ ᱛᱟᱭ᱾ ᱟᱫᱚ ᱛᱩᱫ ᱮᱱ ᱠᱷᱟᱡ ᱫᱚ ᱵᱟᱝ ᱢᱟᱭᱟᱝᱚᱜ ᱠᱟᱱ ᱛᱟᱭᱟ, ᱩᱱᱤ ᱦᱚᱸ ᱛᱮ ᱦᱟᱹᱥᱩᱭᱮᱫᱮ ᱠᱟᱱᱟ᱾ ᱦᱟᱹᱥᱩᱭᱮᱫᱮ ᱠᱟᱱ ᱠᱷᱟᱡ ᱫᱚ ᱟᱡ ᱜᱚᱜᱚ ᱴᱷᱮᱡ ᱨᱟᱜ ᱫᱟ᱾ ᱟᱭᱳ ᱚᱲᱟᱜ ᱨᱟᱜ ᱵᱚᱞᱮ᱾ ᱟᱫᱚ ᱟᱡ ᱜᱚᱜᱚ ᱴᱷᱮᱡ ᱨᱟᱜ ᱮᱫ ᱠᱟᱱ ᱠᱷᱟᱡ ᱟᱡ ᱜᱚᱜᱚ ᱫᱚᱭ ᱚᱱᱠᱟᱫᱟ, "ᱪᱮᱫ ᱢᱟᱹᱭᱮᱢ ᱨᱟᱜ ᱫᱟ? ᱪᱮᱫ ᱮᱢ ᱩᱭᱦᱟᱹᱨᱮᱫ ᱞᱮᱭᱟ? ᱢᱟ ᱱᱟᱦᱟᱜ ᱜᱟᱯᱟ ᱢᱟ 2 ᱫᱤᱱ ᱵᱟᱫ ᱱᱟᱦᱟᱜ ᱡᱟᱶᱟᱭ ᱛᱟᱵᱮᱱ ᱢᱟᱵᱮᱱ ᱦᱤᱡᱩᱜ ᱜᱮ, ᱪᱮᱫ ᱮᱢ ᱩᱭᱦᱟᱹᱨᱮᱫ ᱞᱮᱭᱟ?" ᱟᱫᱚ ᱟᱪᱪᱷᱟ, ᱩᱱᱤ ᱫᱚ ᱩᱭᱦᱟᱹᱨ ᱛᱮ ᱨᱟᱜ ᱫᱟ, ᱤᱧ ᱢᱟ ᱦᱟᱸᱰᱮᱧ ᱯᱟᱴᱨᱟ ᱟᱰᱨᱟᱣ ᱟᱠᱟᱫᱮ᱾ ᱪᱮᱫ ᱚᱠᱟᱨᱮ? ᱦᱮᱸ? ᱦᱮᱸ᱾ ᱟᱨ ᱟᱭᱳ ᱦᱚᱲ ᱠᱚ ᱚᱱᱠᱟᱱᱟᱜ ᱠᱩᱲᱤ ᱠᱚ ᱵᱤᱫᱟᱹ ᱠᱚᱣᱟ, ᱟᱨ ᱠᱩᱲᱤ ᱵᱤᱫᱟᱹᱭᱮᱭᱟ᱾ ᱦᱮᱸ᱾ ᱟᱨ ᱪᱮᱫ ᱞᱮᱠᱟ ᱤᱥᱟᱨᱟᱣᱟᱭ ᱠᱟᱱᱟ ᱵᱚᱞᱮ, ᱟᱹᱞᱤᱧ ᱞᱤᱧ ᱪᱟᱞᱟᱜ ᱠᱟᱱᱟ ᱟᱨ ᱤᱥᱟᱨᱟᱣᱟᱭ ᱠᱟᱱᱟ᱾ ᱟᱨ ᱤᱧ ᱠᱚᱭᱚᱜ ᱮ ᱠᱟᱱ ᱠᱷᱟᱡ ᱫᱚ ᱠᱤᱱ ᱵᱟᱭ ᱡᱚᱱᱟᱜ ᱠᱟᱱᱟ᱾ ᱟᱨ ᱱᱟᱛᱮ ᱫᱚ ᱵᱚᱞᱮ ᱚᱱᱟ ᱫᱚ ᱠᱟᱱᱟ ᱵᱚᱞᱮ 3 ᱫᱤᱱ ᱛᱟᱦᱮᱱ ᱢᱮ ᱟᱨ ᱨᱩᱣᱟᱹᱲ ᱦᱤᱡᱩᱜ ᱢᱮ ᱱᱟ, ᱚᱱᱟ ᱵᱚᱞᱮ ᱢᱮᱛᱟᱭ ᱠᱟᱱᱟ᱾ ᱤᱧ ᱫᱩᱦᱟᱹ ᱫᱚ 2 ᱫᱤᱱ ᱦᱚᱸ ᱵᱟᱭ ᱛᱟᱦᱮᱸ ᱞᱮᱱᱟ ᱟᱨ ᱨᱩᱣᱟᱹᱲ ᱦᱮᱡ ᱮᱱᱟ᱾ ᱟᱨ ᱛᱤᱦᱤᱧ ᱤᱧ ᱧᱟᱢ ᱠᱮᱫᱟ ᱟᱢ ᱠᱟᱠᱟ ᱛᱮ ᱠᱩᱲᱤ ᱵᱟᱹᱧ᱾ ᱟᱪᱪᱷᱟ, ᱪᱚᱞᱚ, ᱪᱚᱞᱚ, ᱴᱷᱤᱠ ᱜᱮᱭᱟ, ᱪᱚᱞᱚ, ᱪᱚᱞᱚ᱾ ᱥᱟᱞᱟ᱾ ᱪᱚᱞᱚ, ᱥᱟᱵ ᱢᱮ, ᱥᱟᱵ ᱢᱮ ᱱᱚᱣᱟ᱾ ᱱᱤᱭᱟᱹ ᱫᱷᱚᱢ ᱫᱚ ᱱᱩᱭ ᱜᱤᱫᱽᱨᱟᱹ ᱥᱚᱸᱜᱮ ᱜᱮ ᱵᱟᱹᱧ ᱥᱚᱸᱜᱮᱭᱟ, ᱥᱟᱱᱟᱢᱮ ᱜᱟᱲᱵᱟᱲᱟ ᱪᱟᱵᱟ ᱠᱮᱫᱟ᱾ ᱪᱚᱞᱚ, ᱦᱤᱡᱩᱜ ᱢᱮ᱾ ᱦᱤᱡᱩᱜ ᱢᱮᱭᱟ, ᱚᱠᱟᱭᱮᱱᱟ? ᱚ, ᱫᱮᱞᱟ, ᱫᱮᱞᱟ, ᱦᱚ᱾